ᱚᱱᱚᱞᱤᱭᱟᱹ ᱢᱟᱹᱱ ᱥᱩᱪᱟᱸᱫ ᱥᱚᱨᱮᱱ ᱜᱚᱢᱠᱮ ᱛᱟᱹᱠᱤᱱᱟᱜ ᱱᱮᱥᱟᱜ ᱞᱟᱥᱮᱨ ᱠᱚᱞᱚᱢ ᱛᱮ ᱜᱟᱜ ᱜᱟᱵᱟᱱ ᱯᱩᱛᱷᱤ ᱮᱦᱚ ᱟᱹᱫᱤᱢ ᱠᱷᱮᱨᱣᱟᱞ ᱛᱤᱥ ᱟᱫᱚ ᱯᱮ ᱮᱵᱷᱮᱱᱚᱜᱼᱟ? ᱦᱟᱭ ᱦᱟᱭ ᱥᱤᱞᱯᱤ ᱡᱷᱤᱡᱽ ᱯᱮ, ᱦᱟᱭ ᱦᱟᱭ ᱴᱟᱴᱤ ᱞᱟᱰᱟᱜ ᱯᱮ, ᱦᱟᱭ ᱦᱟᱭ ᱫᱟᱨᱟᱭ ᱠᱚ ᱠᱟᱱᱟ ᱫᱚ, ᱦᱟᱭ ᱦᱟᱭ ᱫᱟᱸᱥᱟᱭ ᱠᱚᱲᱟ ᱠᱚ᱾ ᱫᱩᱨᱜᱟᱹ ᱵᱚᱸᱜᱟ ᱫᱚ ᱟᱵᱚ ᱠᱷᱮᱨᱣᱟᱞ ᱵᱟᱠᱷᱳᱞ ᱨᱮᱱᱮ ᱵᱟᱝ ᱠᱟᱱᱟ᱾ ᱚᱱᱟᱛᱮ ᱜᱚᱴᱟ ᱫᱤᱥᱚᱢ ᱨᱮᱱ ᱠᱷᱮᱨᱣᱟᱞ ᱠᱚᱠᱚ ᱢᱮᱢᱮᱱ ᱠᱟᱱᱟ, ᱫᱩᱨᱜᱟᱹ ᱯᱩᱡᱟᱹ ᱪᱟᱞᱟᱜ ᱧᱮᱧᱮᱞ ᱫᱚ ᱢᱟᱱᱟ ᱜᱮᱭᱟ ᱢᱮᱱᱛᱮ᱾ ᱟᱢ ᱫᱚ ᱚᱱᱟ ᱠᱚᱜᱮ ᱠᱟᱞᱦᱮᱲ ᱵᱟᱲᱟᱭ ᱢᱮ᱾ ᱤᱫᱤᱧ ᱠᱟᱱᱟᱢ ᱥᱮ ᱵᱟᱝ ᱚᱱᱟ ᱞᱟᱹᱭ ᱢᱮ᱾ ᱥᱟᱹᱨᱤᱜᱮ ᱟᱵᱚ ᱥᱟᱱᱛᱟᱲ ᱪᱤᱠᱟᱹᱛᱮ ᱚᱞ ᱯᱟᱲᱦᱟᱣ ᱠᱚ ᱥᱮᱬᱟᱭᱟ? ᱚᱱᱟ ᱫᱚ ᱵᱟᱝ, ᱚᱠᱟᱨᱮ ᱢᱤᱴᱤᱝ, ᱢᱤᱪᱷᱤᱞ, ᱢᱤᱫᱩᱱ, ᱫᱤᱱ ᱜᱮ ᱧᱮᱞ ᱠᱚᱢ᱾ ᱮᱜᱳ, ᱟᱵᱚ ᱥᱟᱶᱛᱟ ᱨᱮ ᱫᱤᱱ ᱜᱮ ᱢᱤᱴᱤᱝ ᱢᱤᱪᱷᱤᱞ ᱠᱚ ᱫᱟᱬᱟᱱ ᱠᱟᱱᱛᱮ, ᱛᱮᱦᱮᱧᱟᱜ ᱟᱵᱚᱣᱟᱜ ᱥᱟᱶᱛᱟ ᱨᱮ ᱞᱟᱹᱭ ᱞᱟᱠᱪᱟᱨ, ᱮᱱᱮᱡ ᱥᱮᱨᱮᱧ ᱠᱟᱹᱴᱤᱡ ᱨᱮᱦᱚᱸ ᱡᱤᱭᱟᱹᱲ ᱢᱮᱱᱟᱜ ᱟᱠᱟᱫᱟ᱾ ᱚᱱᱟᱛᱤᱧ ᱢᱮᱛᱟᱢ ᱠᱟᱱᱟ, ᱪᱮᱛᱟᱱ ᱴᱚᱞᱟ ᱨᱮ ᱥᱮ ᱠᱚᱲᱟ ᱜᱤᱫᱽᱨᱟᱹ ᱫᱟᱸᱥᱟᱭ ᱠᱚ ᱮᱱᱮᱡ ᱠᱟᱱᱟ, ᱩᱱᱠᱩ ᱠᱚ ᱮᱢᱟ ᱠᱚ ᱢᱮ, ᱟᱨ ᱪᱟᱞᱟᱣ ᱠᱷᱟᱱ ᱞᱟᱝ ᱪᱟᱞᱟᱜ ᱜᱮᱭᱟ᱾ ᱵᱟᱝ, ᱵᱟᱝ᱾ ᱤᱧ ᱫᱚ ᱚᱱᱟ ᱠᱚᱫᱚ ᱵᱟᱹᱧ ᱵᱩᱡᱟ᱾ ᱫᱟᱸᱥᱟᱭ ᱮᱱᱮᱡ ᱠᱚ ᱯᱟᱭᱮ ᱞᱮᱱᱠᱷᱟᱱ ᱵᱟᱝ ᱞᱟᱝ ᱥᱮᱱ ᱫᱟᱲᱮᱭᱟᱜᱼᱟ᱾ ᱚᱱᱟᱛᱤᱧ ᱢᱮᱛᱟᱢ ᱠᱟᱱᱟ, ᱟᱞᱟᱝ ᱫᱚ ᱱᱤᱛ ᱜᱮ ᱪᱚᱞᱚ ᱞᱟᱝ᱾ ᱮᱜᱳ, ᱠᱟᱹᱴᱤᱡ ᱵᱩᱡᱽ ᱨᱮᱱᱟᱜ ᱨᱤᱠᱟᱹᱭ ᱢᱮ᱾ ᱟᱵᱚ ᱫᱚ ᱥᱮᱪᱮᱫ ᱛᱮᱵᱚᱱ ᱢᱟᱲᱟᱝ ᱟᱠᱟᱱᱟ᱾ ᱟᱵᱚᱣᱟᱜ ᱥᱟᱶᱛᱟ ᱨᱮ ᱱᱤᱛ ᱮᱱᱮᱡ ᱥᱮᱨᱮᱧ ᱞᱟᱹᱭ ᱞᱟᱠᱪᱟᱨ ᱢᱮᱱᱟᱜ ᱛᱮ ᱟᱵᱚ ᱥᱟᱱᱛᱟᱲ ᱞᱮᱠᱟᱛᱮ ᱩᱯᱨᱩᱢ ᱢᱮᱱᱟᱜ ᱛᱟᱢᱟ᱾ ᱚᱱᱟᱛᱤᱧ ᱢᱮᱛᱟᱢ ᱠᱟᱱᱟ, ᱩᱱᱠᱩ ᱠᱚ ᱦᱮᱡ ᱞᱮᱱ ᱜᱮ, ᱠᱚᱭ ᱮᱢᱟ ᱠᱚ ᱢᱮ, ᱟᱨ ᱪᱟᱞᱟᱣ ᱠᱷᱟᱱ ᱞᱟᱝ ᱪᱟᱞᱟᱜ ᱜᱮᱭᱟ᱾ ᱟᱨ ᱵᱟᱝᱠᱷᱟᱱ ᱪᱮᱫ ᱠᱚ ᱢᱮᱱᱟ ᱞᱟᱹᱭ ᱢᱮᱥᱮ? ᱚᱠᱟᱭᱮᱱᱟ ᱠᱤᱱ ᱥᱤᱨᱚᱱ ᱢᱟᱥᱴᱟᱨ ᱛᱟᱹᱠᱤᱱ ᱫᱚ? ᱚᱱᱟ ᱠᱚ ᱠᱩᱫᱟᱹ ᱵᱟᱲᱟ ᱛᱮᱜᱮ ᱛᱚ ᱱᱤᱛ ᱫᱚ ᱟᱵᱚ ᱫᱚ ᱛᱟᱭᱚᱢ ᱨᱮ᱾ ᱵᱷᱟᱜᱤ ᱛᱮᱦᱮᱧ ᱟᱞᱟᱝ ᱨᱮᱱ ᱵᱟᱹᱵᱩ ᱤᱝᱞᱤᱥ ᱢᱤᱰᱤᱭᱟᱢ ᱨᱮᱞᱟᱝ ᱥᱮᱪᱮᱫ ᱠᱮᱫᱮ ᱛᱮ ᱵᱤᱮ ᱯᱟᱥ ᱠᱮᱫᱟ᱾ ᱚᱱᱟ ᱢᱟ ᱱᱟᱯᱟᱭ ᱠᱟᱛᱷᱟ᱾ ᱤᱧ ᱱᱚᱣᱟᱧ ᱢᱮᱛᱟᱢ ᱠᱟᱱᱟ, ᱫᱟᱸᱥᱟᱭ ᱮᱱᱮᱡ ᱠᱚᱠᱚ ᱦᱮᱡ ᱞᱮᱱ ᱜᱮ, ᱠᱚᱭ ᱮᱢᱟ ᱠᱚ ᱢᱮ ᱟᱨ ᱪᱟᱞᱟᱣ ᱠᱷᱟᱱ ᱞᱟᱝ ᱪᱟᱞᱟᱜᱼᱟ᱾ ᱵᱟᱝᱠᱷᱟᱱ ᱠᱚ ᱢᱮᱱᱟ, ᱚᱠᱟᱭᱮᱱᱟ ᱠᱤᱱ ᱥᱤᱨᱚᱱ ᱢᱟᱥᱴᱟᱨ ᱛᱟᱹᱠᱤᱱ ᱫᱚ? ᱱᱩᱠᱤᱱ ᱫᱚ ᱟᱵᱚ ᱥᱟᱱᱛᱟᱲ ᱥᱟᱶᱛᱟ ᱪᱮᱛᱟᱱ ᱮᱱᱮᱡ ᱥᱮᱨᱮᱧ ᱞᱟᱹᱭ ᱞᱟᱠᱪᱟᱨ ᱵᱟᱝᱠᱤᱱ ᱠᱩᱥᱤᱭᱟᱜᱼᱟ᱾ ᱚᱱᱟᱜᱮ ᱢᱤᱫ ᱫᱤᱱ ᱠᱩᱞᱦᱤ ᱰᱟᱦᱟᱨ ᱨᱮᱠᱚ ᱚᱠᱛᱟ ᱪᱚᱨᱪᱟᱭᱟ᱾ ᱤᱫᱤᱧ ᱠᱟᱱᱟᱢ ᱥᱮ ᱵᱟᱝ ᱚᱱᱟ ᱞᱟᱹᱭ ᱢᱮ᱾ ᱫᱟᱸᱥᱟᱭ ᱮᱱᱮᱡ ᱠᱚᱠᱚ ᱦᱮᱡ ᱞᱮᱱᱠᱷᱟᱱ ᱦᱟᱺᱰᱤ ᱯᱟᱹᱣᱨᱟᱹ ᱠᱚ ᱠᱚᱠᱚᱭᱟ᱾ ᱤᱧ ᱫᱚ ᱚᱱᱟ ᱠᱚᱫᱚ ᱢᱚᱴᱷᱮ ᱜᱮ ᱵᱟᱹᱧ ᱠᱩᱥᱤᱭᱟᱜᱼᱟ᱾ ᱪᱮᱫ ᱟᱫᱚᱧ ᱢᱮᱱᱟ, ᱢᱟᱱᱟ ᱠᱟᱛᱷᱟ ᱵᱟᱢ ᱵᱩᱡᱮᱜᱼᱟ᱾ ᱪᱚ ᱛᱟᱦᱞᱮ, ᱥᱟᱹᱛ ᱥᱟᱯᱲᱟᱣ ᱠᱟᱱᱟᱢ ᱡᱚᱠᱷᱚᱱ, ᱪᱚᱞᱚ᱾ ᱦᱳᱭ, ᱪᱚᱞᱚ᱾ ᱪᱚᱞᱚ᱾ ᱵᱟᱲᱟᱭᱟᱢ ᱥᱟᱨᱡᱚᱢ ᱫᱟ, ᱟᱵᱚ ᱥᱟᱱᱛᱟᱲ ᱥᱟᱶᱛᱟ ᱛᱤᱥ ᱟᱫᱚ ᱠᱚ ᱮᱵᱷᱮᱱᱚᱜᱼᱟ? ᱢᱟᱥᱮ ᱞᱟᱹᱭ ᱢᱮ, ᱟᱵᱚ ᱥᱟᱶᱛᱟ ᱠᱷᱚᱱ ᱞᱟᱹᱭ ᱞᱟᱠᱪᱟᱨ, ᱟᱹᱨᱤᱪᱟᱹᱞᱤ, ᱵᱤᱱᱛᱤ ᱵᱟᱠᱷᱮᱬ ᱮᱢᱟᱱ ᱠᱚ ᱟᱫᱚᱜ ᱠᱟᱱ ᱦᱚᱨ ᱨᱮ᱾ ᱧᱮᱞ ᱢᱮ, ᱟᱫᱚᱢ ᱠᱚᱫᱚ ᱵᱚᱱ ᱪᱟᱨᱪᱟᱣᱮᱜᱼᱟ ᱟᱨ ᱟᱫᱚᱢ ᱠᱚᱫᱚ ᱢᱟᱞᱚᱴᱚᱜ ᱢᱟ ᱱᱚᱣᱟ ᱠᱚ ᱩᱭᱦᱟᱹᱨ ᱵᱷᱟᱵᱽᱱᱟᱭᱮᱜᱼᱟ᱾ ᱡᱮᱢᱚᱱ ᱧᱮᱞ ᱢᱮ, ᱪᱷᱟᱹᱛᱤᱠᱟᱜ ᱮᱱᱮᱡ ᱥᱮᱨᱮᱧ ᱵᱚᱸᱜᱟ ᱵᱩᱨᱩ ᱠᱚ ᱟᱯᱱᱟᱨᱮᱜᱼᱟ᱾ ᱚᱱᱟ ᱢᱟ ᱴᱷᱤᱠ ᱠᱟᱛᱷᱟ ᱜᱮᱢ ᱞᱟᱹᱭᱮᱫ ᱥᱟᱜᱮᱱ ᱵᱚᱠᱚᱧ᱾ ᱧᱮᱞ ᱢᱮ, ᱟᱵᱚᱣᱟᱜ ᱵᱤᱦᱟᱹ ᱵᱟᱯᱞᱟ ᱨᱮ ᱛᱩᱢᱫᱟᱜ ᱴᱟᱢᱟᱠ ᱛᱮ ᱫᱚᱝ ᱵᱟᱝ ᱮᱱᱮᱡ ᱠᱟᱛᱮ ᱢᱟᱨᱟᱝ ᱢᱟᱨᱟᱝ ᱢᱟᱭᱤᱠ ᱵᱚᱠᱥ ᱟᱹᱜᱩ ᱠᱟᱛᱮ ᱪᱷᱟᱯᱚᱞ ᱠᱚ ᱮᱱᱮᱡ ᱠᱟᱱᱟ᱾ ᱦᱳᱭ ᱥᱟᱨᱡᱚᱢ ᱫᱟ, ᱛᱟᱦᱞᱮ ᱱᱚᱣᱟ ᱨᱮᱱ ᱫᱟᱹᱭᱤ ᱫᱚ ᱚᱠᱚᱭ? ᱦᱮᱸ, ᱱᱚᱣᱟ ᱨᱮᱱ ᱫᱟᱹᱭᱤ ᱫᱚ ᱟᱵᱚ ᱞᱮᱠᱟᱱ ᱧᱮᱞ ᱩᱨᱩᱢ ᱦᱚᱲ ᱜᱮ᱾ ᱩᱱᱠᱩ ᱠᱟᱹᱴᱤᱡ ᱠᱟᱹᱴᱤᱡ ᱠᱚᱲᱟ ᱜᱤᱫᱽᱨᱟᱹ ᱠᱩᱲᱤ ᱜᱤᱫᱽᱨᱟᱹ ᱟᱵᱚ ᱥᱤᱠᱷᱱᱟᱹᱛ ᱮᱢᱟ ᱠᱚ ᱦᱩᱭᱩᱜ ᱛᱟᱵᱚᱱᱟ᱾ ᱥᱤᱠᱷᱱᱟᱹᱛ ᱵᱮᱜᱚᱨ ᱡᱟᱦᱟᱱᱟᱜ ᱵᱟᱝ ᱦᱩᱭ ᱫᱟᱲᱮᱭᱟᱜᱼᱟ᱾ ᱳ ᱥᱤᱨᱚᱢ ᱫᱟ, ᱚᱠᱟ ᱥᱮᱫ ᱱᱚᱝᱠᱟ ᱫᱚ ᱥᱟᱹᱛ ᱥᱟᱯᱲᱟᱣ ᱠᱟᱛᱮ ᱵᱮᱱ ᱰᱟᱦᱨᱟᱣ ᱠᱟᱱᱟ? ᱳ ᱥᱟᱨᱡᱚᱢ ᱵᱚᱠᱚᱧ, ᱟᱢ ᱦᱤᱞᱤ ᱟᱹᱰᱤ ᱫᱤᱱ ᱠᱷᱚᱱᱟᱜ ᱦᱟᱱᱟ ᱫᱩᱨᱜᱟᱹ ᱯᱩᱡᱟᱹ ᱧᱮᱞ ᱪᱟᱞᱟᱜ ᱥᱟᱱᱟᱣ ᱠᱟᱫᱮᱭᱟ, ᱚᱱᱟᱛᱮ ᱫᱩᱨᱜᱟᱹ ᱯᱩᱡᱟᱹ ᱧᱮᱞ ᱜᱮᱞᱤᱧ ᱪᱟᱞᱟᱜ ᱠᱟᱱᱟ᱾ ᱥᱤᱨᱚᱢ ᱫᱟ, ᱟᱢᱟᱜ ᱢᱚᱪᱟ ᱠᱷᱚᱱ ᱱᱚᱝᱠᱟᱱ ᱠᱟᱛᱷᱟ ᱥᱟᱡᱟᱣ ᱮᱱᱟ ᱪᱤᱠᱟᱹᱛᱮ? ᱥᱟᱨᱡᱚᱢ ᱵᱚᱠᱚᱧ᱾ ᱛᱮᱦᱮᱧ ᱟᱯᱮ ᱞᱮᱠᱟᱱ ᱥᱤᱠᱷᱱᱟᱹᱛ ᱢᱟᱪᱮᱫ ᱦᱚᱲ ᱦᱩᱭ ᱠᱟᱛᱮ ᱡᱩᱫᱤ ᱫᱩᱨᱜᱟᱹ ᱵᱚᱸᱜᱟ, ᱠᱟᱹᱞᱤ ᱵᱚᱸᱜᱟ ᱧᱮᱞ ᱯᱮ ᱪᱟᱞᱟᱜᱼᱟ, ᱛᱟᱦᱞᱮ ᱠᱷᱟᱱ ᱛᱟᱭᱚᱢ ᱨᱮᱱ ᱯᱚᱯᱚᱝᱲᱟ ᱠᱚᱫᱚ ᱪᱮᱫ ᱠᱚ ᱪᱤᱠᱟᱹᱭᱟ? ᱱᱚᱣᱟ ᱫᱚ ᱱᱟᱯᱟᱭ ᱫᱚ ᱵᱟᱝ ᱦᱩᱭᱩᱜ ᱠᱟᱱᱟ᱾ ᱥᱟᱨᱡᱚᱢ ᱵᱚᱠᱚᱧ, ᱱᱚᱣᱟ ᱞᱟᱹᱜᱤᱫ ᱛᱮ ᱱᱩᱱᱟᱹᱜ ᱜᱟᱱ ᱠᱟᱛᱷᱟᱢ ᱟᱸᱡᱚᱢᱟᱹᱧᱟ? ᱥᱤᱨᱚᱢ ᱫᱟ, ᱟᱸᱡᱚᱢ ᱦᱩᱭᱩᱜ ᱛᱟᱢᱟ᱾ ᱦᱤᱞᱤ ᱡᱩᱫᱤ ᱩᱱᱟᱹᱜ ᱜᱮ ᱫᱩᱨᱜᱟᱹ ᱵᱚᱸᱜᱟ, ᱠᱟᱹᱞᱤ ᱵᱚᱸᱜᱟ ᱧᱮᱞ ᱪᱟᱞᱟᱜ ᱥᱟᱱᱟᱣ ᱠᱟᱫᱮᱭᱟ, ᱛᱟᱦᱞᱮ ᱟᱵᱚᱣᱟᱜ ᱵᱟᱦᱟ ᱨᱮ ᱥᱚᱦᱨᱟᱭ ᱨᱮ ᱢᱚᱬᱮ ᱥᱤᱧ ᱢᱚᱬᱮ ᱧᱤᱫᱟᱹ ᱵᱟᱭ ᱮᱱᱮᱡ ᱥᱮᱨᱮᱧ ᱠᱟᱫᱟ᱾ ᱚᱠᱚᱭ ᱥᱟᱢᱟᱝ ᱨᱮ ᱚᱠᱟ ᱞᱮᱠᱟᱱ ᱠᱟᱛᱷᱟ ᱵᱮᱱ ᱨᱚᱲ ᱫᱟ? ᱚᱱᱟ ᱵᱮᱱ ᱴᱷᱤᱠᱟᱹ ᱟᱠᱟᱫᱟ ᱛᱚ? ᱛᱷᱤᱨ ᱠᱚᱜ ᱢᱮᱥᱮ᱾ ᱩᱱᱠᱤᱱ ᱫᱚ ᱢᱮᱢᱮᱱ ᱦᱚᱲ ᱠᱟᱱ ᱜᱮᱭᱟ ᱠᱤᱱ, ᱢᱮᱱ ᱦᱚᱪᱚ ᱟᱹᱠᱤᱱ ᱢᱮ᱾ ᱩᱱᱟᱹᱜ ᱠᱟᱛᱷᱟ ᱠᱤᱱ ᱟᱸᱡᱚᱢᱟ ᱪᱮᱫ ᱠᱷᱟᱹᱛᱤᱨ? ᱠᱳᱱᱳ ᱠᱤᱱ ᱮᱢ ᱪᱟᱞᱟᱣᱮᱫ ᱢᱮᱭᱟ? ᱥᱮᱢ ᱫᱷᱟᱨᱟᱣ ᱟᱠᱟᱫ ᱛᱟᱹᱠᱤᱱᱟ? ᱵᱟᱵᱟ, ᱱᱚᱝᱠᱟᱱ ᱦᱚᱲᱟᱜ ᱦᱚᱨᱚᱜ ᱵᱟᱸᱫᱮ ᱧᱮᱞᱛᱮ ᱢᱮᱫ ᱵᱟᱝ ᱡᱟᱹᱯᱤᱫᱚᱜ ᱛᱟᱯᱮᱭᱟ? ᱚᱠᱚᱭ ᱚᱠᱟ ᱥᱮᱫ ᱠᱚ ᱪᱟᱞᱟᱜᱼᱟ, ᱚᱱᱟ ᱜᱮᱠᱚ ᱱᱚᱡᱚᱨ ᱵᱟᱲᱟᱭᱟ᱾ ᱟᱨ ᱟᱵᱮᱱ ᱦᱚᱧ ᱢᱮᱛᱟᱵᱮᱱ ᱠᱟᱱᱟᱭᱟ, ᱢᱩᱨᱟᱹᱫ ᱢᱮᱱᱟᱜ ᱛᱟᱵᱮᱱ ᱠᱷᱟᱱ ᱢᱤᱫᱴᱤᱱ ᱜᱟᱱ ᱥᱚᱨᱠᱟᱨᱤ ᱪᱟᱹᱠᱨᱤ ᱵᱟᱹᱠᱨᱤ ᱧᱟᱢ ᱡᱚᱝ ᱵᱮᱱ ᱥᱮ᱾ ᱚᱱᱟ ᱥᱟᱶᱛᱟ ᱜᱟᱶᱛᱟ ᱠᱟᱛᱮ ᱫᱚ ᱵᱟᱵᱮᱱ ᱟᱨᱡᱤ ᱠᱮᱭᱟ᱾ ᱟᱨ ᱵᱟᱝᱠᱷᱟᱱ ᱡᱤᱠᱤ ᱨᱮᱜᱮ ᱵᱮᱱ ᱛᱟᱦᱮᱱᱟ, ᱵᱩᱡᱷᱟᱹᱣ? ᱪᱚᱞᱚ, ᱛᱟᱲᱟᱢ ᱢᱮ᱾ ᱟᱨ ᱦᱚᱸᱭ ᱠᱚᱭᱚᱜ ᱨᱩᱣᱟᱹᱲ ᱜᱮᱭᱟ᱾ ᱮ, ᱥᱤᱨᱚᱢ ᱫᱟ, ᱵᱟᱭ ᱟᱸᱡᱚᱢ ᱞᱮᱫ ᱜᱮᱭᱟ᱾ ᱟᱸᱡᱚᱢ ᱠᱮᱫᱟᱢ ᱥᱟᱜᱮᱱ ᱵᱚᱠᱚᱧ, ᱥᱤᱠᱷᱱᱟᱹᱛ ᱢᱟᱪᱮᱫ ᱦᱚᱲ ᱠᱚᱣᱟᱜ ᱠᱟᱛᱷᱟ? ᱦᱳᱭ ᱥᱟᱨᱡᱚᱢ ᱫᱟ, ᱵᱟᱨᱚᱱ ᱠᱟᱛᱷᱟ ᱦᱚᱸ ᱵᱟᱝ ᱠᱤᱱ ᱟᱸᱡᱚᱢ ᱞᱮᱜᱼᱟ᱾ ᱦᱟᱭ ᱨᱮ ᱟᱹᱫᱤᱢ ᱠᱷᱮᱨᱣᱟᱞ, ᱛᱤᱥ ᱟᱫᱚ ᱯᱮ ᱮᱵᱷᱮᱱᱚᱜᱼᱟ? ᱱᱚᱜᱼᱚ ᱱᱚᱝᱠᱟᱱ ᱦᱚᱲ ᱠᱷᱟᱹᱛᱤᱨ ᱜᱮᱛᱚ ᱟᱵᱚᱣᱟᱜ ᱧᱟᱢᱟᱜ ᱦᱚᱠ ᱟᱹᱭᱫᱟᱹᱨ ᱦᱚᱸ ᱵᱟᱵᱚᱱ ᱧᱟᱢ ᱮᱫᱟ᱾ ᱦᱳᱭ ᱥᱟᱨᱡᱚᱢ ᱫᱟ, ᱧᱮᱞ ᱢᱮ, ᱟᱵᱚ ᱞᱮᱠᱟᱱ ᱦᱚᱲ ᱫᱚᱵᱚᱱ ᱪᱟᱨᱪᱟᱣᱮᱜᱼᱟ, ᱟᱨ ᱱᱩᱠᱩ ᱞᱮᱠᱟ ᱥᱤᱠᱷᱱᱟᱹᱛ ᱢᱟᱪᱮᱫ ᱦᱚᱲ ᱫᱚ ᱟᱵᱚᱣᱟᱜ ᱥᱟᱶᱛᱟ ᱨᱮᱭᱟᱜ ᱞᱟᱹᱭ ᱞᱟᱠᱪᱟᱨ ᱟᱹᱨᱤᱪᱟᱹᱞᱤ, ᱵᱚᱸᱜᱟ ᱵᱩᱨᱩ ᱢᱟᱞᱚᱴᱚᱜ ᱢᱟ, ᱱᱚᱣᱟ ᱠᱚ ᱩᱭᱦᱟᱹᱨ ᱵᱷᱟᱵᱽᱱᱟ ᱟᱠᱟᱫᱟ᱾ ᱩᱱᱟᱹᱜ ᱫᱤᱥᱚᱢ ᱨᱮᱱ ᱦᱚᱲ ᱵᱚᱱ ᱮᱵᱷᱮᱱ ᱠᱚ ᱞᱟᱹᱜᱤᱫᱚᱜ ᱠᱟᱱᱟ, ᱢᱮᱱᱠᱷᱟᱱ ᱡᱟᱦᱟᱸᱭ ᱫᱚ ᱦᱚᱲ ᱪᱮᱛᱟᱱ ᱨᱮ ᱞᱟᱡ ᱮ ᱞᱟᱫᱮ ᱠᱟᱫᱟ, ᱩᱱᱤᱜᱮ ᱟᱹᱰᱤ ᱜᱚᱨᱚᱵᱮ ᱢᱚᱱᱮᱭᱮᱫᱟ᱾ ᱦᱳᱭ ᱥᱟᱨᱡᱚᱢ ᱫᱟ, ᱡᱟᱦᱟᱸᱭ ᱠᱷᱮᱨᱣᱟᱞ ᱟᱭᱟᱜ ᱥᱟᱶᱛᱟ ᱪᱮᱛᱟᱱ, ᱞᱟᱠᱪᱟᱨ ᱪᱮᱛᱟᱱ ᱫᱟᱭᱟ ᱫᱚᱨᱚᱫ ᱵᱟᱹᱱᱩᱜ ᱛᱟᱭᱟ, ᱩᱱᱠᱩ ᱠᱚ ᱦᱚᱲ ᱠᱷᱟᱹᱛᱤᱨ ᱜᱮᱛᱚ ᱛᱮᱦᱮᱧ ᱟᱵᱚ ᱱᱤᱛ ᱦᱚᱸ ᱱᱩᱱᱟᱹᱜ ᱥᱟᱺᱜᱤᱧ ᱨᱮ᱾ ᱥᱟᱜᱮᱱ ᱵᱚᱠᱚᱧ, ᱟᱹᱰᱤ ᱜᱟᱱ ᱞᱟᱝ ᱜᱟᱞᱢᱟᱨᱟᱣ ᱠᱮᱫᱟ, ᱜᱟᱞᱢᱟᱨᱟᱣ ᱦᱚᱸ ᱵᱟᱝ ᱪᱟᱵᱟᱜ ᱜᱮᱭᱟ᱾ ᱪᱚᱞᱚ, ᱦᱟᱱᱠᱩ ᱰᱚᱢᱟᱱ ᱫᱟ ᱛᱟᱠᱚ ᱥᱮᱫ ᱞᱟᱝ ᱪᱟᱞᱟᱜᱼᱟ, ᱰᱚᱢᱟᱱ ᱫᱟ ᱠᱟᱹᱴᱤᱡ ᱞᱟᱝ ᱦᱤᱨᱤ ᱛᱟᱨᱟᱭᱮᱭᱟ᱾ ᱦᱳᱭ ᱥᱟᱨᱡᱚᱢ ᱫᱟ, ᱪᱚᱞᱚ᱾ ᱪᱚᱞᱚ ᱞᱟᱝ᱾ ᱩᱯᱷ, ᱱᱚᱣᱟ ᱤᱧᱟᱹᱜ ᱯᱷᱳᱱ ᱨᱮ ᱴᱟᱣᱟᱨ ᱜᱮ ᱵᱟᱭ ᱧᱟᱢ᱾ ᱪᱮᱫ ᱡᱮ ᱪᱤᱠᱟᱹᱣ ᱠᱟᱱᱟ, ᱠᱳᱱᱳ ᱜᱮ ᱵᱟᱹᱧ ᱵᱩᱡᱷᱟᱹᱣ ᱫᱟᱲᱮᱭᱟᱜ ᱠᱟᱱᱟ᱾ ᱟᱪᱪᱷᱟ, ᱱᱮᱴᱣᱟᱨᱠ ᱯᱨᱚᱵᱞᱮᱢ ᱪᱤᱠᱟᱹᱛᱮ ᱨᱟᱠᱟᱵ ᱫᱟ? ᱚᱠᱟᱨᱮ ᱪᱮᱫ ᱪᱤᱠᱟᱹᱣ ᱠᱟᱱᱟ, ᱠᱳᱱᱳ ᱜᱮ ᱵᱟᱹᱧ ᱵᱩᱡᱷᱟᱹᱣ ᱫᱟᱲᱮᱭᱟᱜ᱾ ᱮ ᱦᱤᱞᱤ, ᱦᱤᱞᱤ, ᱚᱲᱟᱜ ᱨᱮ ᱦᱮᱱᱟᱜ ᱢᱮᱭᱟ ᱥᱮ? ᱳ, ᱚᱠᱚᱭ ᱯᱮ ᱦᱚᱭ ᱫᱟ? ᱫᱮᱞᱟ ᱚᱲᱟᱜ ᱥᱮᱱ ᱜᱮ᱾ ᱳ, ᱟᱢ ᱠᱟᱱᱟᱢ? ᱢᱟ, ᱫᱩᱲᱩᱵ ᱢᱮ᱾ ᱵᱟᱝᱟ ᱦᱤᱞᱤ, ᱵᱟᱹᱧ ᱫᱩᱲᱩᱵ ᱠᱟᱱᱟ᱾ ᱪᱮᱫᱟᱜ ᱥᱮ ᱨᱟᱡᱽᱟᱹᱨᱤ ᱦᱚᱲ ᱛᱚ ᱠᱟᱹᱴᱤᱡ ᱪᱟᱯ ᱨᱮ ᱢᱤᱱᱟᱹᱧᱟ᱾ ᱟᱪᱪᱷᱟ ᱦᱤᱞᱤ, ᱵᱚᱸᱜᱟ ᱧᱮᱞ ᱫᱚᱵᱮᱱ ᱪᱟᱞᱟᱣ ᱞᱮᱱᱟ ᱥᱮ ᱵᱟᱝ? ᱩᱠᱩᱨ, ᱧᱟᱯᱟᱢ ᱵᱟᱝ ᱦᱩᱭ ᱞᱮᱱᱟ ᱛᱚ᱾ ᱪᱟᱞᱟᱣ ᱫᱚᱞᱤᱧ ᱪᱟᱞᱟᱣ ᱞᱮᱱ ᱜᱮᱭᱟ, ᱢᱮᱱᱠᱷᱟᱱ ᱦᱤᱡᱩᱜ ᱛᱮ ᱠᱟᱹᱴᱤᱡ ᱞᱤᱧ ᱵᱤᱞᱚᱢ ᱜᱚᱫ ᱮᱱᱟ᱾ ᱦᱚᱨ ᱨᱮ ᱥᱟᱨᱡᱚᱢ ᱟᱨ ᱥᱟᱜᱮᱱ ᱠᱤᱱ ᱧᱟᱢ ᱞᱮᱫ ᱞᱤᱧᱟ᱾ ᱵᱟᱲᱟᱭᱟᱢ ᱥᱮ, ᱟᱹᱰᱤ ᱜᱟᱱ ᱥᱟᱶᱛᱟ ᱜᱟᱶᱛᱟ ᱨᱮᱱᱟᱜ ᱠᱟᱛᱷᱟ ᱠᱤᱱ ᱟᱸᱡᱚᱢ ᱟᱹᱞᱤᱧ ᱠᱟᱱ ᱛᱟᱦᱮᱸᱫ᱾ ᱳᱦ, ᱩᱱᱠᱤᱱ ᱫᱤᱥᱚᱢ ᱵᱟᱹᱞᱴᱟᱹ, ᱫᱤᱥᱚᱢ ᱫᱤᱥᱚᱢ ᱠᱤᱱ ᱫᱟᱬᱟᱱ ᱠᱟᱱᱟ ᱢᱟᱹᱱᱢᱤ ᱠᱤᱱ ᱮᱵᱷᱮᱱ ᱠᱚ ᱞᱟᱹᱜᱤᱫ᱾ ᱵᱷᱟᱝᱠᱟᱲᱟ ᱠᱟᱹᱦᱤᱠᱟᱨ᱾ ᱮᱭᱟ, ᱤᱧ ᱧᱮᱞᱤᱧ ᱵᱮᱱ, ᱛᱮᱦᱮᱧ ᱨᱟᱡᱽᱟᱹᱨᱤ ᱨᱤᱧ ᱟᱹᱪᱩᱨᱚᱜ ᱠᱟᱱᱛᱮ ᱤᱧᱟᱹᱜ ᱛᱟᱭᱚᱢ ᱨᱮ ᱛᱤᱱᱟᱹᱜ ᱦᱚᱲ ᱜᱩᱭᱩᱨ ᱜᱩᱭᱩᱨ᱾ ᱦᱳᱭᱭᱟ, ᱤᱧᱟᱹᱜ ᱢᱚᱪᱟ ᱨᱮᱱᱟᱜ ᱠᱟᱛᱷᱟ ᱜᱮᱢ ᱨᱮᱡ ᱠᱤᱫᱤᱧ ᱫᱚ᱾ ᱮᱱ ᱦᱤᱞᱳᱜ ᱦᱚᱸ ᱵᱟᱝ, ᱫᱚᱢᱮ ᱠᱤᱱ ᱵᱷᱟᱥᱚᱱ ᱟᱹᱞᱤᱧ ᱠᱟᱱ ᱛᱟᱦᱮᱸᱫ᱾ ᱛᱩᱨ ᱵᱟᱪᱷᱟ ᱵᱩᱞᱩᱝ ᱢᱟᱹᱨᱤᱪ ᱤᱨᱪᱤ ᱠᱤᱱ ᱞᱮᱠᱟᱧ ᱟᱹᱭᱠᱟᱹᱣ ᱦᱚᱪᱚ ᱠᱮᱫ ᱢᱮᱭᱟ᱾ ᱟᱨ ᱟᱢ ᱫᱟᱫᱟ ᱢᱟ ᱡᱟᱸᱜᱟ ᱜᱮ ᱜᱚᱦᱚᱲᱚᱜ ᱠᱟᱱ ᱛᱟᱭᱟ, ᱫᱷᱟᱠᱞᱟᱣ ᱠᱟᱛᱮᱧ ᱟᱹᱜᱩ ᱠᱮᱫᱮᱭᱟ᱾ ᱮ ᱫᱩᱸᱫᱷᱤ, ᱟᱢ ᱫᱚ ᱠᱷᱟᱹᱞᱤ ᱛᱮᱫ ᱜᱮᱢ ᱫᱩᱸᱫᱷᱤ ᱜᱮᱭᱟ᱾ ᱤᱧ ᱫᱟᱫᱟ ᱩᱱᱠᱤᱱ ᱛᱩᱞᱩᱡ ᱢᱤᱫ ᱜᱷᱟᱹᱲᱤ ᱦᱚᱸ ᱟᱞᱚᱢ ᱧᱟᱯᱟᱢ ᱦᱚᱪᱚᱭᱟ, ᱟᱨ ᱵᱟᱝᱠᱷᱟᱱ ᱥᱟᱱᱟᱢᱟᱜ ᱫᱟᱜ ᱢᱟᱹᱰᱤ ᱫᱟᱜ ᱛᱮᱫ ᱞᱮᱠᱟ ᱰᱤᱝ ᱰᱟᱵᱩᱨ ᱪᱟᱵᱟ᱾ ᱟᱨ ᱩᱱ ᱫᱚ ᱦᱟᱱᱛᱮ ᱦᱚᱸ ᱵᱟᱝ ᱟᱨ ᱱᱟᱛᱮ ᱦᱚᱸ ᱵᱟᱝ, ᱴᱟᱺᱰᱤ ᱴᱤᱠᱚ ᱪᱮᱬᱮ ᱞᱮᱠᱟ ᱛᱟᱞᱟ ᱴᱟᱺᱰᱤ ᱨᱮ᱾ ᱦᱳᱭᱭᱟ, ᱟᱢ ᱫᱚ ᱟᱢᱟᱜ ᱫᱟᱜ ᱞᱮᱠᱟᱱ ᱦᱚᱲ, ᱡᱟᱦᱟᱸ ᱥᱮᱱᱮᱢ ᱥᱚᱡᱷᱮᱭᱟ ᱚᱱᱛᱮ ᱜᱮ ᱪᱟᱞᱟᱜᱼᱟ᱾ ᱟᱨ ᱛᱮᱦᱮᱧ ᱜᱟᱯᱟᱧ ᱟᱸᱡᱚᱢ ᱮᱫᱟ, ᱩᱱᱠᱤᱱ ᱥᱟᱶ ᱟᱹᱰᱤ ᱜᱟᱱ ᱠᱟᱛᱷᱟ ᱯᱟᱱᱛᱮ ᱟᱠᱟᱱ ᱛᱟᱭᱟ᱾ ᱪᱟᱵᱟ ᱠᱮᱫᱟᱢ ᱦᱤᱞᱤ, ᱪᱟᱵᱟ ᱠᱮᱫᱟᱢ, ᱥᱟᱱᱟᱢᱟᱜ ᱮᱢ ᱪᱟᱵᱟ ᱠᱮᱫᱟ᱾ ᱟᱨᱮ, ᱱᱤᱛ ᱦᱚᱸ ᱚᱠᱛᱚ ᱢᱮᱱᱟᱜ ᱜᱮᱭᱟ᱾ ᱤᱧ ᱫᱟᱫᱟ ᱩᱱᱠᱤᱱ ᱛᱩᱞᱩᱡ ᱢᱤᱫ ᱜᱷᱟᱹᱲᱤ ᱦᱚᱸ ᱟᱞᱚᱢ ᱧᱟᱯᱟᱢ ᱦᱚᱪᱚ ᱟᱭᱟ, ᱟᱨ ᱵᱟᱝᱠᱷᱟᱱ ᱵᱟᱹᱵᱩ ᱞᱟᱹᱜᱤᱫ ᱡᱟᱦᱟᱸ ᱠᱩᱠᱢᱩᱭ ᱧᱮᱞᱟ, ᱚᱱᱟ ᱫᱚ ᱨᱟᱹᱯᱩᱫ ᱪᱟᱵᱟᱜ ᱛᱟᱵᱮᱱᱟ᱾ ᱦᱮᱸᱫᱟᱭᱟ ᱵᱷᱟᱝᱠᱟᱲᱟ, ᱟᱵᱮᱱ ᱫᱚ ᱦᱚᱲᱟᱜ ᱵᱷᱟᱹᱞᱟᱹᱭ ᱫᱚ ᱧᱮᱞ ᱥᱟᱦᱟᱣ ᱵᱮᱱᱟ ᱥᱮ ᱵᱟᱝ ᱦᱮᱸ? ᱚᱠᱚᱭ ᱚᱠᱟ ᱥᱮᱱ ᱠᱚ ᱪᱟᱞᱟᱜᱼᱟ, ᱜᱤᱫᱤ ᱞᱮᱠᱟ ᱢᱮᱞᱮ ᱢᱮᱞᱮ ᱵᱮᱱ ᱠᱚᱭᱚᱜ ᱵᱟᱲᱟ ᱠᱚᱣᱟ᱾ ᱥᱟᱜᱮᱱ ᱟᱨ ᱥᱟᱨᱡᱚᱢ, ᱱᱚᱣᱟ ᱫᱚᱵᱮᱱ ᱴᱷᱤᱠᱟᱹ ᱫᱚᱦᱚ ᱠᱟᱜᱼᱟ᱾ ᱟᱵᱮᱱᱟᱜ ᱠᱩᱠᱢᱩ ᱫᱚ ᱛᱤᱥ ᱨᱮᱦᱚᱸ ᱵᱟᱹᱧ ᱥᱟᱹᱜᱩᱱ ᱦᱚᱪᱚᱣᱟ᱾ ᱱᱚᱣᱟ ᱫᱚᱵᱮᱱ ᱵᱟᱲᱟᱭᱟ, ᱡᱟᱦᱟᱸ ᱥᱮᱫ ᱜᱮ ᱪᱩᱯᱩᱫ ᱴᱟᱠᱟ, ᱚᱱᱛᱮ ᱜᱮ ᱞᱟᱹᱴᱩ ᱠᱟᱛᱷᱟ᱾ ᱮ ᱦᱤᱞᱤ, ᱜᱟᱞᱢᱟᱨᱟᱣ ᱜᱟᱞᱢᱟᱨᱟᱣ ᱛᱮ ᱟᱹᱰᱤ ᱜᱟᱱ ᱤᱧ ᱵᱤᱞᱚᱢ ᱜᱚᱫ ᱱᱟ᱾ ᱛᱮᱦᱮᱧ ᱫᱚ ᱤᱱᱠᱟᱹ ᱜᱮ, ᱦᱳᱭ ᱥᱮ? ᱦᱳᱭ᱾ ᱳ, ᱟᱨ ᱡᱟᱦᱟᱸᱧ ᱞᱟᱹᱭ ᱠᱟᱫ ᱢᱮ, ᱚᱱᱟ ᱫᱚ ᱮᱠᱫᱚᱢ ᱟᱞᱚᱢ ᱦᱤᱲᱤᱧᱟ᱾ ᱦᱳᱭ, ᱵᱟᱹᱧ ᱦᱤᱲᱤᱧᱟ᱾ ᱵᱟᱹᱧ ᱦᱤᱲᱤᱧᱟ ᱭᱟ ᱵᱟᱜᱽᱨᱟᱭ, ᱟᱢᱟᱜ ᱠᱟᱛᱷᱟ᱾ ᱟᱪᱪᱷᱟ, ᱱᱩᱭ ᱦᱚᱲ ᱫᱚ ᱮᱱᱟᱱ ᱨᱮ ᱵᱟᱡᱟᱨ ᱮ ᱪᱟᱞᱟᱣ ᱠᱟᱱᱟ, ᱱᱤᱛ ᱦᱚᱸ ᱵᱟᱭ ᱨᱩᱣᱟᱹᱲ ᱞᱮᱱᱟ᱾ ᱥᱮ ᱯᱷᱟᱨᱱᱟ ᱛᱟᱠᱚ ᱚᱲᱟᱜ ᱨᱮ ᱵᱷᱚᱡᱚᱨ ᱵᱷᱚᱡᱚᱨᱚᱜ ᱠᱟᱱᱟ᱾ ᱦᱟᱯᱮ ᱥᱮᱧ ᱧᱮᱞ ᱞᱮᱜᱮ᱾ ᱫᱮᱥᱮ ᱫᱤᱥᱚᱢ ᱞᱟᱝ ᱥᱟᱸᱜᱷᱟᱨ ᱠᱮᱫᱟ᱾ ᱫᱤᱥᱚᱢ ᱫᱤᱥᱚᱢ ᱞᱟᱝ ᱥᱟᱸᱜᱷᱟᱨ ᱠᱮᱫᱟ ᱦᱳ᱾ ᱫᱮᱞᱟ ᱞᱟᱝ ᱪᱚᱞᱚ ᱞᱟᱝ ᱪᱟᱞᱟᱣ ᱱᱟ ᱵᱚ ᱫᱤᱥᱚᱢ ᱛᱮ᱾ ᱮᱴᱟᱜ ᱜᱮ, ᱱᱮᱥᱟᱜ ᱫᱟᱸᱥᱟᱭ ᱯᱚᱨᱚᱵᱽ ᱫᱚ ᱮᱴᱟᱜ ᱜᱮ ᱦᱩᱭ ᱯᱟᱨᱚᱢᱮᱱᱟ᱾ ᱫᱮᱥ ᱨᱮ ᱫᱤᱥᱚᱢ ᱨᱮ ᱱᱟᱭ ᱜᱮ ᱱᱟᱯᱟᱭ ᱛᱮᱜᱮ ᱞᱮ ᱮᱱᱮᱡ ᱥᱮᱨᱮᱧ ᱠᱮᱫᱟ᱾ ᱢᱮᱲᱦᱮᱫ ᱛᱤ ᱢᱮᱲᱦᱮᱫ ᱡᱟᱸᱜᱟ ᱜᱮᱞᱮ ᱨᱩᱣᱟᱹᱲ ᱦᱮᱡ ᱮᱱᱟ᱾ ᱛᱚᱵᱮ ᱟᱹᱛᱩ ᱨᱮ ᱮᱱᱮᱡ ᱡᱚᱠᱷᱮᱡ ᱥᱮ ᱵᱟᱝ, ᱢᱤᱫ ᱵᱟᱨ ᱢᱮᱱᱟᱜ ᱠᱚᱣᱟ, ᱪᱮᱫᱟᱜ ᱥᱮ ᱟᱠᱚᱣᱟᱜ ᱜᱚᱨᱚᱵᱽ ᱠᱚ ᱥᱚᱫᱚᱨ ᱵᱟᱲᱟᱭᱟ᱾ ᱱᱚᱝᱠᱟᱱ ᱜᱚᱨᱚᱵᱽ ᱫᱚ ᱵᱷᱟᱹᱭ, ᱦᱟᱱᱟ ᱪᱩᱞᱦᱟᱹ ᱡᱟᱨᱟᱜ ᱨᱮ ᱟᱠᱟ ᱠᱟᱛᱟ ᱯᱮ ᱥᱮ᱾ ᱟᱯᱮ ᱯᱮ ᱪᱟᱹᱠᱨᱤᱭᱟ, ᱟᱯᱮ ᱯᱮ ᱱᱩᱠᱨᱤᱭᱟ, ᱱᱟᱯᱟᱭ ᱠᱟᱛᱷᱟ ᱠᱟᱱᱟ᱾ ᱟᱫᱚ ᱚᱱᱠᱟᱱ ᱜᱚᱨᱚᱵᱽ ᱫᱚ ᱟᱞᱚ ᱯᱮ ᱫᱮᱠᱷᱟᱣ ᱟᱞᱮ, ᱦᱮᱸ ᱥᱮ? ᱫᱮᱡ, ᱪᱮᱫ ᱠᱚᱪᱚᱧ ᱜᱟᱞᱢᱟᱨᱟᱜ ᱠᱟᱱᱟ᱾ ᱡᱟᱦᱟᱸᱭ ᱠᱚᱠᱚ ᱧᱮᱞ ᱟᱠᱟᱫᱟ, ᱩᱱᱠᱩ ᱠᱚ ᱵᱩᱡᱷᱟᱹᱣᱟ᱾ ᱟᱫᱚ ᱱᱤᱛᱚᱜ ᱢᱟ ᱦᱟᱹᱛᱤ ᱞᱮᱠᱟᱱ ᱥᱚᱦᱨᱟᱭ ᱫᱟᱨᱟᱭ ᱠᱟᱱᱟ, ᱦᱟᱯᱮ ᱥᱮ ᱠᱟᱹᱴᱤᱡ ᱨᱮᱞᱟᱣ ᱜᱚᱫ ᱠᱟᱜ᱾ ᱱᱤᱛ ᱠᱷᱚᱱ ᱵᱟᱢ ᱦᱮᱣᱟ ᱞᱮᱠᱷᱟᱡ ᱱᱚᱣᱟ ᱵᱩᱞ ᱢᱚᱪᱟ ᱥᱮ ᱵᱟᱝ ᱚᱠᱟ ᱪᱚ ᱯᱷᱚᱥᱚᱝ ᱜᱚᱫᱚᱜᱼᱟ᱾ ᱩᱢᱤ ᱦᱤᱸᱫᱤ ᱫᱚ ᱥᱟᱹᱨᱤ ᱥᱚᱦᱨᱟᱭ ᱱᱚᱝᱠᱟ ᱨᱮᱫᱚᱢ ᱛᱟᱦᱮᱸ ᱠᱟᱱ, ᱩᱢᱤ ᱦᱤᱸᱫᱤ ᱫᱚ ᱥᱟᱹᱨᱤ ᱥᱚᱦᱨᱟᱭ ᱱᱚᱝᱠᱟ ᱨᱮᱫᱚᱢ ᱛᱟᱦᱮᱸ, ᱱᱚᱝᱠᱟ ᱨᱮᱫᱚᱢ ᱱᱟᱜᱟᱱ ᱟᱭᱩ ᱱᱮ᱾ ᱮᱞᱤᱭᱟᱹ ᱴᱷᱮᱱ ᱞᱟᱜᱟᱛᱮ ᱡᱟᱦᱟᱸ ᱫᱟᱜ ᱨᱮᱦᱚᱸᱭ, ᱡᱟᱹᱯᱩᱫ ᱨᱮᱦᱚᱸᱭ, ᱡᱚᱦᱟᱨ, ᱡᱚᱦᱟᱨ, ᱡᱚᱦᱟᱨ᱾ ᱰᱚᱢᱟᱱ ᱫᱟ᱾ ᱰᱚᱢᱟᱱ ᱫᱟ, ᱢᱮᱱᱟᱢᱟ ᱚᱲᱟᱜ ᱨᱮ? ᱚᱦᱚ, ᱚᱠᱚᱭ ᱯᱮ ᱦᱚᱦᱚᱭᱮᱫᱟ? ᱟᱹᱰᱤ ᱡᱳᱨᱮᱢ ᱟᱹᱫᱩᱲ ᱟᱠᱟᱫ ᱫᱚ᱾ ᱟᱨ ᱟᱞᱚᱢ ᱞᱟᱹᱭᱟ, ᱦᱟᱹᱛᱤ ᱞᱮᱠᱟᱱ ᱥᱚᱦᱨᱟᱭ ᱫᱟᱨᱟᱭ ᱠᱟᱱᱟ ᱥᱮ ᱵᱟᱝ? ᱟᱫᱚ ᱠᱟᱹᱴᱤᱡ ᱨᱮᱞᱟᱣ ᱜᱚᱫ ᱮᱫ ᱛᱟᱦᱮᱱ, ᱵᱩᱡᱷᱟᱹᱣ ᱥᱮ᱾ ᱟᱨ ᱰᱚᱢᱟᱱ ᱫᱟ, ᱥᱟᱢᱟᱱ ᱵᱟᱹᱵᱩ ᱫᱚ ᱵᱟᱹᱧ ᱧᱮᱞ ᱧᱟᱢᱮ ᱠᱟᱱ ᱫᱚ, ᱚᱠᱟ ᱥᱮᱫ ᱪᱟᱞᱟᱣ ᱟᱠᱟᱱ ᱛᱮ? ᱚᱠᱟ ᱥᱮᱫ ᱠᱷᱮᱞᱳᱰ ᱮ ᱥᱮᱱ ᱟᱠᱟᱱᱟ, ᱩᱱᱤ ᱜᱤᱫᱽᱨᱟᱹ ᱦᱚᱸ ᱚᱲᱟᱜ ᱫᱚ ᱵᱟᱢ ᱧᱟᱢᱮᱭᱟ, ᱵᱩᱡᱷᱟᱹᱣ ᱥᱮ᱾ ᱟᱨ ᱥᱟᱢᱟᱱ ᱵᱟᱹᱵᱩ ᱛᱟᱦᱞᱮ ᱯᱟᱲᱦᱟᱣ ᱦᱚᱪᱚᱭᱮ ᱠᱟᱱᱟ ᱥᱮ ᱵᱟᱝᱟ? ᱦᱮᱸ, ᱯᱟᱲᱦᱟᱣ ᱜᱮ, ᱢᱟᱱᱮ ᱩᱱᱤ ᱫᱚ ᱡᱚᱡᱚᱰᱤ ᱮᱛᱚᱦᱚᱵ ᱟᱥᱲᱟ ᱨᱤᱧ ᱵᱷᱩᱨᱛᱤ ᱠᱟᱫᱮᱭᱟ, ᱢᱟᱱᱮ ᱥᱟᱱᱛᱟᱞᱤ ᱢᱤᱰᱤᱭᱟᱢ ᱨᱮ, ᱵᱩᱡᱷᱟᱹᱣ ᱥᱮ᱾ ᱵᱟᱦ, ᱵᱟᱦ, ᱰᱚᱢᱟᱱ ᱫᱟ, ᱟᱹᱰᱤ ᱱᱟᱯᱟᱭᱮᱢ ᱠᱟᱹᱢᱤ ᱠᱮᱫᱟ᱾ ᱟᱢ ᱞᱮᱠᱟ ᱟᱨᱦᱚᱸ ᱛᱤᱱᱟᱹᱜ ᱠᱷᱮᱨᱣᱟᱞ ᱠᱚ ᱫᱤᱥᱟᱹ ᱦᱚᱪᱚ ᱫᱟᱲᱮᱭᱟᱜ ᱠᱟᱱᱟ, ᱱᱚᱣᱟ ᱫᱚ ᱟᱹᱞᱤᱧ ᱦᱚᱸ ᱵᱟᱹᱞᱤᱧ ᱵᱟᱲᱟᱭᱟ᱾ ᱟᱢ ᱱᱚᱣᱟ ᱠᱟᱛᱷᱟᱢ ᱞᱟᱹᱭᱟᱫ ᱞᱤᱧᱟᱹ, ᱛᱮᱦᱮᱧ ᱟᱹᱰᱤ ᱜᱚᱨᱚᱵᱽ ᱞᱤᱧ ᱟᱴᱠᱟᱨ ᱠᱮᱜᱼᱟ᱾ ᱟᱢ ᱞᱮᱠᱟ ᱡᱩᱫᱤ ᱟᱨᱦᱚᱸ ᱠᱷᱮᱨᱣᱟᱞ ᱠᱚ ᱫᱤᱥᱟᱹ ᱟᱹᱪᱩᱨᱟ, ᱮᱱᱠᱷᱟᱱ ᱟᱵᱚᱣᱟᱜ ᱠᱩᱠᱢᱩ ᱫᱚ ᱞᱟᱯᱷᱟᱝ ᱥᱮᱨᱢᱟ ᱥᱮᱱ ᱜᱮ ᱞᱟᱦᱟ ᱪᱟᱞᱟᱜᱼᱟ᱾ ᱟᱫᱚ ᱰᱚᱢᱟᱱ ᱫᱟ, ᱱᱚᱜᱼᱚ ᱱᱚᱝᱠᱟ ᱦᱟᱺᱰᱤ ᱯᱟᱹᱣᱨᱟᱹ ᱧᱩ ᱫᱚ ᱛᱤᱥ ᱠᱷᱚᱱᱮᱢ ᱮᱛᱚᱦᱚᱵ ᱟᱠᱟᱫᱟ? ᱮᱭ, ᱮᱭ, ᱥᱟᱨᱡᱚᱢ ᱵᱚᱠᱚᱧ, ᱟᱹᱰᱤ ᱫᱩᱠ ᱨᱮᱭᱟᱜ ᱠᱟᱛᱷᱟ ᱠᱟᱱᱟ ᱭᱟ, ᱟᱹᱰᱤ ᱫᱩᱠ ᱨᱮᱭᱟᱜ ᱠᱟᱛᱷᱟ ᱠᱟᱱᱟ᱾ ᱟᱨ ᱢᱤᱫ ᱦᱤᱞᱤ ᱡᱟᱦᱟᱸ ᱦᱤᱞᱳᱜ ᱠᱷᱚᱱ ᱱᱚᱣᱟ ᱫᱷᱩᱲᱤ ᱫᱷᱟᱹᱨᱛᱤ ᱠᱷᱚᱱ ᱡᱟᱭᱡᱩᱜᱽ ᱞᱟᱹᱜᱤᱫ ᱮ ᱵᱟᱹᱜᱤ ᱥᱟᱸᱜᱮᱭᱟᱫ ᱞᱮᱭᱟ, ᱤᱱᱟᱹ ᱦᱤᱞᱳᱜ ᱠᱷᱚᱱᱟᱜ ᱤᱧᱟᱹᱜ ᱚᱱᱛᱚᱨ ᱡᱤᱣᱤ ᱢᱚᱰᱚ ᱢᱚᱰᱚ ᱞᱚᱜ ᱠᱟᱱᱟ ᱭᱟ, ᱢᱚᱰᱚ ᱢᱚᱰᱚ ᱞᱚᱜ ᱠᱟᱱᱟ᱾ ᱩᱭᱦᱟᱹᱨ ᱦᱤᱡᱩᱜ ᱠᱟᱱᱟ, ᱱᱤᱛ ᱱᱩᱱᱤᱡ ᱵᱟᱞᱚᱠ ᱪᱤᱠᱟᱹᱛᱤᱧ ᱦᱟᱨᱟ ᱵᱩᱨᱩᱭᱟ, ᱪᱤᱠᱟᱹᱛᱤᱧ ᱦᱟᱨᱟ ᱵᱩᱨᱩᱭᱟ? ᱟᱞᱚᱢ ᱨᱟᱜᱟ ᱰᱚᱢᱟᱱ ᱫᱟ, ᱟᱞᱚᱢ ᱨᱟᱜᱟ᱾ ᱟᱢᱟᱜ ᱢᱮᱫ ᱠᱷᱚᱡ ᱢᱮᱫ ᱫᱟᱜ ᱡᱚᱫ ᱯᱷᱟᱨᱪᱟᱭ ᱢᱮ, ᱠᱚᱭᱚᱜ ᱢᱟᱨᱥᱟᱞ ᱢᱮ᱾ ᱛᱮᱦᱮᱧ ᱟᱹᱞᱤᱧ ᱞᱤᱧ ᱵᱩᱡᱷᱟᱹᱣ ᱛᱤᱭᱳᱜ ᱠᱮᱜᱼᱟ ᱟᱢᱟᱜ ᱵᱚᱦᱚᱜ ᱦᱟᱛᱟᱝ ᱛᱤᱱᱟᱹᱜ ᱞᱟᱥᱮᱨᱟ ᱢᱮᱱᱛᱮ᱾ ᱚᱱᱟᱛᱮ ᱛᱮᱦᱮᱧ ᱥᱟᱢᱟᱱᱚᱢ ᱵᱟᱹᱵᱩ ᱟᱹᱰᱤ ᱱᱟᱯᱟᱭ ᱰᱟᱦᱟᱨ ᱛᱮᱢ ᱪᱟᱪᱚ ᱟᱠᱟᱫᱮᱭᱟ᱾ ᱟᱹᱞᱤᱧ ᱫᱚ ᱱᱚᱝᱠᱟ ᱜᱮ ᱟᱵᱚ ᱟᱹᱫᱤᱢ ᱠᱷᱮᱨᱣᱟᱞ ᱪᱤᱠᱟᱹ ᱛᱮᱠᱚ ᱮᱵᱷᱮᱱᱚᱜᱼᱟ, ᱚᱱᱟ ᱜᱮᱞᱤᱧ ᱠᱩᱨᱩᱢᱩᱴᱩᱭᱮᱫᱼᱟ᱾ ᱦᱟᱦᱟᱲᱟᱜ ᱜᱮ ᱥᱤᱨᱡᱚᱱᱤᱭᱟᱹ, ᱦᱟᱦᱟᱲᱟᱜ ᱜᱮ ᱟᱢᱟᱜ ᱮᱱᱮᱢ᱾ ᱱᱚᱣᱟ ᱫᱷᱟᱹᱨᱛᱤ ᱯᱩᱨᱤ ᱨᱮ ᱚᱠᱚᱭ ᱛᱤᱨᱮ ᱚᱠᱟ ᱞᱮᱠᱟ ᱠᱟᱛᱮ ᱡᱚ ᱵᱤᱞᱤ ᱦᱚᱪᱚᱭᱟ, ᱚᱱᱟ ᱫᱚ ᱟᱠᱚ ᱪᱮᱛᱟᱱ ᱨᱮᱜᱮ᱾ ᱟᱫᱚ ᱰᱚᱢᱟᱱ ᱫᱟ, ᱱᱚᱝᱠᱟ ᱦᱟᱺᱰᱤ ᱯᱟᱹᱣᱨᱟᱹ ᱫᱚ ᱟᱞᱚᱢ ᱧᱩᱭᱟ᱾ ᱟᱢᱟᱜ ᱦᱚᱲᱢᱚ ᱡᱤᱣᱤ ᱦᱚᱸ ᱡᱚᱛᱚᱱ ᱛᱟᱢ᱾ ᱦᱚᱲᱢᱚ ᱡᱤᱣᱤ ᱵᱟᱝᱠᱷᱟᱱ ᱰᱷᱤᱞᱟᱹᱣ ᱪᱟᱵᱟᱜ ᱛᱟᱢᱟ᱾ ᱟᱡᱟᱨ ᱵᱤᱢᱟᱨ ᱞᱮᱱᱠᱷᱟᱱ ᱪᱮᱫ ᱟᱫᱚᱢ ᱪᱤᱠᱟᱹᱭᱟ? ᱥᱟᱜᱮᱱ ᱵᱚᱠᱚᱧ, ᱤᱧ ᱦᱟᱺᱰᱤ ᱯᱟᱹᱣᱨᱟᱹ ᱡᱚᱢᱤᱧ ᱢᱟᱱᱟᱧ ᱠᱟᱱᱟ, ᱵᱟᱛᱟᱣᱟᱹᱧ, ᱢᱮᱱᱠᱷᱟᱱ ᱟᱵᱚᱣᱟᱜ ᱢᱟ ᱦᱟᱺᱰᱤ ᱯᱟᱹᱣᱨᱟᱹ ᱵᱮᱜᱚᱨ ᱥᱟᱶᱛᱟ ᱵᱟᱭ ᱞᱟᱦᱟᱜᱼᱟ᱾ ᱢᱮᱱᱫᱚ ᱡᱟᱱᱟᱢ ᱨᱮ, ᱪᱷᱟᱹᱴᱭᱟᱹᱨ ᱨᱮ, ᱵᱟᱯᱞᱟ ᱨᱮ, ᱵᱷᱟᱸᱰᱟᱱ ᱨᱮ, ᱮᱢᱟᱱ ᱮᱢᱟᱱ ᱠᱟᱹᱢᱤ ᱠᱚᱨᱮ ᱦᱟᱺᱰᱤ ᱯᱟᱹᱣᱨᱟᱹ ᱵᱮᱜᱚᱨ ᱟᱵᱚᱣᱟᱜ ᱥᱟᱶᱛᱟ ᱵᱟᱭ ᱞᱟᱦᱟᱜᱼᱟ᱾ ᱛᱚᱵᱮ ᱤᱧ ᱦᱚᱧ ᱠᱩᱠᱞᱤ ᱫᱚᱦᱚᱭᱟ ᱟᱵᱮᱱ ᱴᱷᱮᱱ, ᱛᱟᱦᱞᱮ ᱟᱵᱚ ᱫᱚ ᱦᱟᱺᱰᱤ ᱯᱟᱹᱣᱨᱟᱹ ᱫᱚᱵᱚᱱ ᱫᱚᱦᱚᱭᱟ ᱥᱮ ᱵᱟᱝ? ᱫᱚᱦᱚᱭᱟᱵᱚᱱ ᱰᱚᱢᱟᱱ ᱫᱟ, ᱫᱚᱦᱚᱭᱟᱵᱚᱱ᱾ ᱢᱮᱱᱫᱚ ᱵᱟᱦᱟ ᱨᱮ, ᱥᱚᱦᱨᱟᱭ ᱨᱮ, ᱵᱚᱸᱜᱟ ᱨᱮ, ᱵᱩᱨᱩ ᱨᱮ ᱞᱟᱜᱟᱫ, ᱟᱨ ᱵᱚᱸᱜᱟ ᱥᱟᱨᱮᱡ ᱜᱮᱵᱚᱱ ᱧᱩᱭᱟ, ᱠᱤᱨᱤᱧ ᱟᱹᱠᱷᱨᱤᱧ ᱞᱟᱹᱜᱤᱫ ᱫᱚ ᱵᱟᱝᱟ᱾ ᱚᱱᱟᱛᱮ ᱯᱚᱱᱰᱤᱛ ᱨᱚᱜᱷᱩᱱᱟᱛᱷ ᱢᱩᱨᱢᱩᱭ ᱢᱮᱱ ᱟᱠᱟᱫᱟ, ᱫᱷᱚᱨᱚᱢ ᱨᱮᱭᱟᱜ ᱦᱟᱺᱰᱤ ᱧᱩ ᱫᱚᱵᱚᱱ ᱧᱩᱭᱟ, ᱟᱹᱛᱷᱟᱹᱲᱤᱭᱟᱹ ᱧᱩ ᱫᱚ ᱵᱟᱝ ᱜᱮ ᱵᱩᱜᱤᱭᱟ᱾ ᱦᱚᱲᱢᱚ ᱡᱤᱣᱤ ᱨᱮ ᱵᱤᱥ ᱞᱮᱠᱟᱭ ᱠᱟᱹᱢᱤᱭᱟ, ᱪᱚᱠᱷᱟ ᱡᱟᱹᱱᱤ ᱨᱟᱱ ᱞᱮᱠᱟ ᱧᱩ ᱜᱮᱵᱚᱱ ᱧᱩᱭᱟ᱾ ᱳ, ᱛᱟᱦᱞᱮᱧ ᱵᱩᱡᱷᱟᱹᱣ ᱠᱮᱫᱟ ᱟᱵᱮᱱᱟᱜ ᱢᱩᱬᱩᱫ ᱠᱟᱛᱷᱟ᱾ ᱢᱮᱱᱫᱚ ᱱᱚᱣᱟ ᱠᱟᱛᱷᱟ ᱜᱮ ᱫᱤᱥᱚᱢ ᱫᱤᱥᱚᱢ ᱵᱮᱱ ᱯᱟᱥᱱᱟᱣ ᱮᱫᱟ᱾ ᱱᱟᱯᱟᱭ ᱠᱟᱛᱷᱟ, ᱟᱹᱰᱤ ᱱᱟᱯᱟᱭ ᱩᱭᱦᱟᱹᱨ ᱛᱟᱵᱮᱱ᱾ ᱛᱚᱵᱮ ᱦᱮᱸ, ᱡᱚᱠᱷᱚᱱ ᱱᱩᱱᱟᱹᱜ ᱫᱤᱥ ᱦᱩᱫᱤᱥ ᱵᱮᱱ ᱮᱢᱟᱫᱤᱧᱟᱹ, ᱛᱟᱦᱞᱮ ᱠᱷᱟᱱ ᱦᱟᱺᱰᱤ ᱯᱟᱹᱣᱨᱟᱹ ᱫᱚᱧ ᱵᱟᱹᱜᱤ ᱥᱟᱹᱨᱤᱭᱟ᱾ ᱠᱷᱮᱛ ᱵᱟᱹᱫᱽ ᱨᱤᱧ ᱠᱟᱹᱢᱤᱭᱟ, ᱠᱟᱹᱢᱤ ᱠᱟᱹᱥᱱᱤ ᱠᱟᱛᱮᱧ ᱟᱹᱥᱩᱞᱚᱜᱼᱟ᱾ ᱥᱟᱹᱨᱤᱜᱮ ᱥᱟᱱᱟᱢ ᱠᱚᱴᱷᱮᱱᱤᱧ ᱱᱮᱦᱚᱨᱚᱜ ᱠᱟᱱᱟ, ᱟᱯᱮ ᱦᱚᱸ ᱤᱧ ᱞᱮᱠᱟ ᱫᱚ ᱦᱟᱺᱰᱤ ᱯᱟᱹᱣᱨᱟᱹ ᱫᱚ ᱟᱞᱚᱯᱮ ᱧᱩᱭᱟ, ᱵᱟᱝᱠᱷᱟᱱ ᱟᱡᱟᱨ ᱵᱮᱢᱟᱨ ᱡᱚᱴᱟᱣ ᱯᱮᱭᱟ, ᱚᱲᱟᱜ ᱥᱚᱝᱥᱟᱨ ᱨᱟᱹᱯᱩᱫ ᱪᱷᱤᱡ ᱪᱷᱟᱹᱛᱩᱨ ᱪᱟᱵᱟᱜᱼᱟ᱾ ᱛᱚᱵᱮ ᱤᱧᱟᱹᱜ ᱠᱟᱛᱷᱟ ᱦᱚᱸ ᱫᱚᱦᱚᱭ ᱦᱩᱭᱩᱜ ᱛᱟᱵᱮᱱᱟ᱾ ᱡᱟᱦᱟᱸ ᱦᱤᱞᱳᱜ ᱡᱩᱫᱤ ᱤᱧᱤᱧ ᱫᱟᱜ ᱫᱩᱨᱩᱡ ᱞᱮᱱᱠᱷᱟᱱ, ᱤᱧᱤᱡ ᱥᱟᱢᱟᱱᱚᱢ ᱵᱮᱴᱟ ᱫᱚᱵᱤᱱ ᱧᱮᱞ ᱥᱟᱢᱴᱟᱣ ᱮᱭᱟ, ᱵᱟᱠᱷᱟᱱᱮ ᱱᱟᱪᱟᱨ ᱩᱛᱟᱹᱨᱚᱜᱼᱟ, ᱱᱟᱪᱟᱨ ᱩᱛᱟᱹᱨᱚᱜᱼᱟ᱾ ᱰᱚᱢᱟᱱ ᱫᱟ, ᱢᱚᱱᱮ ᱟᱞᱚᱢ ᱠᱟᱹᱦᱤᱥ ᱛᱟᱢᱟ᱾ ᱟᱹᱞᱤᱧ ᱦᱚᱸ ᱡᱩᱫᱤ ᱞᱤᱧ ᱛᱟᱦᱮᱱᱟ, ᱛᱟᱦᱞᱮ ᱠᱷᱟᱱ ᱥᱟᱢᱟᱱᱚᱢ ᱵᱟᱹᱵᱩ ᱫᱚᱞᱤᱧ ᱧᱮᱞᱮ ᱜᱮᱭᱟ᱾ ᱟᱫᱚ ᱰᱚᱢᱟᱱ ᱫᱟ, ᱟᱹᱰᱤ ᱜᱟᱱ ᱵᱚᱱ ᱜᱟᱞᱢᱟᱨᱟᱣ ᱠᱮᱫᱟ᱾ ᱢᱟ, ᱟᱢ ᱦᱚᱸ ᱟᱢᱟᱜ ᱠᱟᱹᱢᱤ ᱠᱟᱡᱽ ᱠᱚ ᱧᱮᱞ ᱢᱮ᱾ ᱢᱟ ᱛᱚᱵᱮ, ᱱᱤᱛᱚᱜ ᱞᱮᱠᱟ ᱫᱚ ᱱᱤᱝᱠᱟᱹ ᱜᱮ, ᱟᱹᱞᱤᱧ ᱫᱚᱞᱤᱧ ᱪᱟᱞᱟᱣ ᱞᱮᱱ ᱜᱮ᱾ ᱦᱳᱭ ᱥᱟᱨᱡᱚᱢ ᱫᱟ, ᱪᱚᱞᱚ ᱞᱟᱝ᱾ ᱦᱳᱭ, ᱟᱵᱮᱱ ᱫᱚ ᱪᱟᱞᱟᱜ ᱵᱮᱱ᱾ ᱱᱚᱣᱟ ᱠᱟᱛᱷᱟ ᱜᱮ ᱫᱤᱥᱚᱢ ᱫᱤᱥᱚᱢ ᱯᱟᱥᱱᱟᱣ ᱠᱚᱵᱮᱱ᱾ ᱟᱵᱚ ᱠᱷᱮᱨᱣᱟᱞ ᱥᱟᱶᱛᱟ ᱨᱮᱱ ᱥᱟᱱᱟᱢ ᱠᱚ ᱪᱮᱸᱜᱷᱟᱣ ᱠᱚᱵᱮᱱ᱾ ᱥᱟᱹᱨᱤᱜᱮ ᱥᱟᱡᱚᱢᱟ ᱥᱟᱜᱮᱱ ᱵᱚᱠᱚᱧ, ᱟᱹᱰᱤ ᱫᱟᱢᱟᱱ ᱠᱟᱛᱷᱟ ᱜᱮᱢ ᱞᱟᱹᱭ ᱫᱤᱧᱟ᱾ ᱥᱟᱹᱨᱤᱜᱮ ᱦᱟᱺᱰᱤ ᱯᱟᱹᱣᱨᱟᱹ ᱧᱩ ᱞᱮᱠᱷᱟᱱ ᱦᱚᱲᱢᱚ ᱡᱤᱣᱤ ᱫᱚ ᱱᱟᱥᱟᱜᱼᱟ, ᱚᱲᱟᱜ ᱥᱚᱝᱥᱟᱨ ᱨᱟᱹᱯᱩᱫ ᱥᱤᱧ ᱥᱟᱹᱛᱩᱲᱚᱜᱼᱟ᱾ ᱡᱟᱠ, ᱚᱱᱟ ᱠᱚᱫᱚ ᱡᱟᱦᱟᱸᱭᱮᱱ ᱜᱮ, ᱤᱧ ᱦᱚᱸ ᱤᱧᱟᱹᱜ ᱠᱟᱹᱢᱤ ᱠᱚᱧ ᱧᱮᱞ ᱞᱮᱜᱮ, ᱤᱧᱟᱹᱜ ᱠᱟᱹᱢᱤ ᱠᱚᱧ ᱧᱮᱞ ᱥᱟᱢᱴᱟᱣ ᱞᱮᱜᱮ᱾ ᱦᱮᱸ ᱜᱚ, ᱛᱮᱦᱮᱧ ᱫᱚ ᱪᱤᱠᱟᱹᱛᱮ ᱜᱚᱥᱚ ᱢᱚᱥᱚ ᱜᱮᱢ ᱧᱮᱞᱚᱜ ᱠᱟᱱᱟ? ᱡᱟᱦᱟᱱᱟᱜ ᱮᱢ ᱩᱭᱦᱟᱹᱨ ᱮᱫᱟ ᱥᱮ ᱪᱮᱫ? ᱦᱳᱭ, ᱩᱭᱦᱟᱹᱨᱮᱜ ᱟᱹᱧ ᱮᱱ ᱦᱤᱞᱳᱜᱟᱜ ᱠᱟᱛᱷᱟ᱾ ᱮᱱ ᱦᱤᱞᱳᱜᱟᱜ ᱠᱟᱛᱷᱟ? ᱚᱠᱟ ᱦᱤᱞᱳᱜᱟᱜ ᱠᱟᱛᱷᱟ? ᱟᱢᱟᱜ ᱵᱚᱦᱚᱜ ᱨᱮᱫᱚ ᱪᱮᱫ ᱦᱚᱸ ᱵᱟᱹᱱᱩᱜ ᱟᱠᱟᱫᱟ, ᱜᱩᱨᱤᱡ ᱢᱮᱱᱟᱜ ᱟᱠᱟᱫᱟ, ᱜᱩᱨᱤᱡ᱾ ᱦᱟᱱᱮ ᱟᱞᱟᱝ ᱫᱩᱨᱜᱟᱹ ᱯᱩᱡᱟᱹ ᱧᱮᱞ ᱞᱟᱝ ᱪᱟᱞᱟᱣ ᱞᱮᱱᱟ, ᱚᱱᱟ ᱠᱟᱛᱷᱟ ᱜᱮ ᱱᱤᱛ ᱠᱩᱞᱦᱤ ᱰᱟᱦᱟᱨ ᱨᱮᱠᱚ ᱚᱠᱛᱟ ᱪᱚᱨᱪᱟᱭᱮᱜᱼᱟ, ᱵᱟᱝᱢᱟ ᱟᱞᱟᱝ ᱫᱚ ᱥᱟᱶᱛᱟ ᱨᱮᱱᱟᱜ ᱮᱱᱮᱡ ᱥᱮᱨᱮᱧ ᱞᱟᱹᱭ ᱞᱟᱠᱪᱟᱨ ᱵᱟᱞᱟᱝ ᱠᱩᱥᱤᱭᱟᱜᱼᱟ ᱢᱮᱱᱛᱮ᱾ ᱳᱦ! ᱚᱱᱟ ᱛᱮᱫᱚ ᱪᱤᱠᱟᱹᱭᱮᱱ ᱛᱮ? ᱟᱞᱟᱝ ᱞᱟᱝ ᱪᱟᱞᱟᱣ ᱞᱮᱱᱠᱷᱟᱱ ᱫᱚ ᱚᱠᱚᱭᱟᱜ ᱫᱚ ᱪᱮᱫ ᱪᱟᱞᱟᱜ ᱠᱟᱱᱟ? ᱤᱧ ᱥᱟᱢᱟᱝ ᱨᱮ ᱡᱩᱫᱤ ᱠᱚ ᱢᱮᱱ ᱠᱮᱭᱟ ᱵᱟᱝ, ᱛᱩᱨᱩ ᱵᱟᱪᱷᱟᱧ ᱪᱮᱫ ᱞᱮᱠᱟ ᱠᱮᱠᱚᱣᱟ᱾ ᱡᱩᱫᱤ ᱚᱱᱠᱟ ᱫᱚ ᱵᱷᱩᱞ ᱠᱟᱛᱮ ᱨᱮᱦᱚᱸ ᱟᱞᱚᱢ ᱠᱟᱹᱢᱤᱭᱟ, ᱵᱟᱝᱠᱷᱟᱱ ᱟᱞᱟᱝ ᱛᱟᱞᱮ ᱨᱮ ᱟᱹᱰᱤ ᱢᱟᱨᱟᱝ ᱦᱚᱭ ᱵᱟᱹᱨᱰᱩ ᱜᱩᱨᱞᱟᱹᱜᱼᱟ, ᱚᱱᱟ ᱫᱚ ᱚᱦᱚᱞᱟᱝ ᱥᱟᱢᱵᱲᱟᱣ ᱠᱮᱭᱟ᱾ ᱵᱚᱛᱚᱨ ᱜᱮᱛᱟᱢ ᱫᱚᱢᱮ᱾ ᱢᱚᱱ ᱠᱷᱟᱴᱚ ᱞᱮᱠᱟᱢ ᱟᱹᱭᱠᱟᱹᱣ ᱮᱫᱟ᱾ ᱡᱩᱫᱤ ᱟᱢ ᱫᱚ ᱟᱹᱰᱤᱢ ᱵᱟᱹᱲᱛᱤ ᱜᱚᱫ ᱠᱟᱫᱟ ᱩᱭᱦᱟᱹᱨ ᱛᱮ᱾ ᱟᱹᱛᱩ ᱦᱚᱲ ᱛᱩᱞᱩᱡ ᱡᱩᱫᱤ ᱱᱚᱝᱠᱟᱢ ᱠᱟᱹᱭᱡᱟᱹ ᱠᱷᱟᱹᱯᱟᱹᱨᱤᱜᱼᱟ, ᱛᱟᱦᱞᱮ ᱚᱠᱚᱭ ᱛᱩᱞᱩᱡ ᱞᱟᱝ ᱛᱟᱦᱮᱱᱟ? ᱟᱨ ᱵᱟᱹᱵᱩ ᱦᱚᱸᱛᱚᱭ ᱦᱟᱨᱟ ᱡᱩᱣᱟᱹᱱ ᱮᱱᱟ, ᱱᱩᱭ ᱦᱚᱸᱛᱚ ᱵᱟᱹᱦᱩ ᱟᱹᱜᱩᱣᱟᱭ ᱦᱩᱭᱩᱜᱼᱟ᱾ ᱩᱱ ᱫᱚ ᱱᱩᱠᱩ ᱟᱹᱛᱩ ᱦᱚᱲ ᱟᱛᱮᱫ ᱜᱮᱛᱚ ᱱᱚᱣᱟ ᱥᱟᱹᱜᱩᱱ ᱵᱟᱯᱞᱟ ᱫᱚᱠᱚ ᱧᱮᱞ ᱯᱟᱨᱚᱢᱟ᱾ ᱚ, ᱚᱱᱟᱢ ᱩᱭᱦᱟᱹᱨ ᱠᱟᱱᱟ? ᱡᱟᱦᱟᱱ ᱢᱚᱱᱫᱤᱨ ᱟᱨ ᱵᱟᱝᱠᱷᱟᱱ ᱠᱳᱨᱴ ᱨᱮᱞᱟᱝ ᱵᱟᱯᱞᱟᱭᱮᱭᱟ, ᱚᱱᱟ ᱛᱮᱫᱚ ᱪᱮᱫ ᱪᱤᱠᱟᱹᱛᱮ? ᱡᱩᱫᱤ ᱟᱢ ᱫᱚ ᱟᱹᱰᱤᱢ ᱵᱟᱹᱲᱛᱤ ᱜᱚᱫ ᱠᱟᱫᱟ ᱩᱭᱦᱟᱹᱨ ᱛᱮ᱾ ᱟᱸᱡᱚᱢ ᱠᱤᱫᱟᱹᱧ ᱟᱢᱟᱜ ᱜᱩᱲᱟᱹᱠᱷᱩᱨ ᱠᱚᱯᱮᱫ ᱢᱚᱪᱟ ᱨᱮᱱᱟᱜ ᱫᱟᱢᱟᱱ ᱠᱟᱛᱷᱟ᱾ ᱟᱢ ᱞᱮᱠᱟᱱ ᱠᱩᱲᱤ ᱦᱚᱯᱚᱱ ᱜᱮ ᱛᱮᱦᱮᱧ ᱥᱟᱱᱛᱟᱲ ᱠᱷᱚᱱ ᱵᱚᱱ ᱫᱤᱠᱩᱜ ᱠᱟᱱᱟ, ᱥᱟᱱᱛᱟᱲ ᱩᱯᱨᱩᱢ ᱛᱮᱵᱚᱱ ᱞᱟᱡᱟᱜ ᱠᱟᱱᱟ᱾ ᱟᱢ ᱚᱠᱚᱭ ᱱᱚᱝᱠᱟᱱ ᱫᱤᱥᱟᱹ ᱦᱩᱫᱤᱥ ᱮ ᱮᱢᱟᱢ ᱠᱟᱱᱟ ᱞᱟᱹᱭ ᱢᱮ, ᱟᱨ ᱵᱟᱝᱠᱷᱟᱱ ᱛᱮᱦᱮᱧ ᱫᱚ ᱵᱟᱹᱧ ᱟᱲᱟᱜ ᱜᱚᱝ ᱠᱟᱢ ᱠᱟᱱᱟ᱾ ᱵᱟᱹᱵᱩ, ᱳᱭ ᱵᱟᱵᱟ! ᱤᱧ ᱦᱚᱸ ᱤᱧ ᱛᱮᱫᱚ ᱵᱟᱹᱧ ᱦᱮᱡ ᱟᱠᱟᱱᱟ᱾ ᱟᱢᱮᱢ ᱵᱟᱯᱞᱟ ᱟᱹᱜᱩ ᱠᱟᱹᱫᱤᱧ ᱛᱮᱜᱮ ᱛᱮᱦᱮᱧ ᱱᱚᱣᱟ ᱵᱟᱠᱷᱳᱞ ᱨᱮ ᱵᱩᱡᱷᱟᱹᱣ᱾ ᱛᱚᱵᱮ ᱛᱮᱦᱮᱧ ᱪᱤᱠᱟᱹᱛᱮᱢ ᱞᱟᱹᱭ ᱫᱟᱲᱮᱭᱟᱜ ᱠᱟᱱᱟ ᱟᱞᱟᱝ ᱨᱮᱱ ᱵᱟᱹᱵᱩ ᱫᱚ ᱢᱚᱱᱫᱤᱨ ᱟᱨ ᱵᱟᱝᱠᱷᱟᱱ ᱠᱳᱨᱴ ᱨᱮᱞᱟᱝ ᱵᱟᱯᱞᱟᱭᱟ ᱢᱮᱱᱛᱮ? ᱟᱢ ᱟᱢᱛᱮ ᱞᱟᱹᱭ ᱢᱮ, ᱚᱠᱚᱭᱟᱜ ᱫᱤᱥᱟᱹ ᱦᱩᱫᱤᱥ ᱪᱟᱞ ᱛᱮ ᱛᱮᱦᱮᱧ ᱱᱚᱝᱠᱟᱱ ᱠᱟᱛᱷᱟᱢ ᱨᱚᱲ ᱮᱫᱟ? ᱤᱧᱟᱹᱜ ᱪᱟᱹᱠᱨᱤ ᱠᱟᱜᱚᱡᱽ ᱡᱚᱢ ᱠᱟᱢ ᱛᱮ ᱛᱮᱦᱮᱧ ᱟᱢ ᱩᱞᱴᱟᱹ ᱯᱟᱞᱴᱟᱢ ᱨᱚᱲ ᱮᱫᱟ? ᱞᱟᱹᱭ ᱢᱮ, ᱟᱨ ᱵᱟᱝᱠᱷᱟᱱ ᱫᱚ ᱟᱢ ᱫᱚ ᱛᱮᱦᱮᱧ ᱟᱲᱟᱜ ᱫᱚ ᱵᱟᱞᱮ ᱟᱲᱟᱜ ᱜᱤᱰᱤ ᱠᱟᱢ ᱠᱟᱱᱟ᱾ ᱟᱢ ᱫᱚ ᱵᱟᱹᱧ ᱟᱲᱟᱜ ᱠᱚ ᱠᱟᱱᱟ᱾ ᱪᱮᱫ ᱦᱚᱲ ᱨᱚᱲ ᱠᱟᱱᱟ? ᱪᱮᱫ ᱮᱢ ᱢᱚᱱᱮ ᱟᱠᱟᱫᱟ, ᱦᱮᱸ? ᱞᱟᱹᱭ ᱢᱮ, ᱚᱠᱚᱭᱟᱜ ᱫᱤᱥᱟᱹ ᱦᱩᱫᱤᱥ ᱪᱟᱞᱛᱮ ᱱᱚᱝᱠᱟᱱ ᱠᱟᱛᱷᱟᱢ ᱨᱚᱲᱮᱫᱼᱟ? ᱞᱟᱹᱭ ᱢᱮ᱾ ᱮ ᱜᱳ, ᱦᱟᱹᱱᱤ ᱥᱟᱨᱡᱚᱢ ᱴᱚᱞᱟ ᱧᱟᱛᱟᱧ ᱮᱨᱟ, ᱵᱟᱲᱟᱭᱟᱢ ᱥᱮ, ᱢᱤᱫ ᱫᱤᱱ ᱛᱩᱯᱩᱱᱟᱹᱭ ᱜᱷᱟᱴ ᱨᱮᱞᱤᱧ ᱨᱚᱯᱚᱲ ᱠᱟᱱ ᱛᱟᱦᱮᱸᱫ, ᱵᱟᱝᱢᱟ ᱟᱹᱠᱤᱱᱤᱡ ᱵᱟᱹᱵᱩ ᱦᱚᱸ ᱤᱝᱞᱤᱥ ᱢᱤᱰᱤᱭᱟᱢ ᱨᱮᱠᱤᱱ ᱯᱟᱲᱦᱟᱣ ᱦᱚᱪᱚᱭᱮ ᱠᱟᱱᱟ ᱟᱨ ᱟᱹᱠᱤᱱ ᱵᱟᱱᱟ ᱦᱚᱲᱟᱜ ᱠᱩᱠᱢᱩ ᱢᱮᱱᱟᱜᱼᱟ ᱢᱚᱱᱫᱤᱨ ᱨᱮᱠᱤᱱ ᱵᱟᱯᱞᱟᱭᱟ ᱟᱹᱰᱤ ᱡᱟᱠ ᱡᱚᱢᱚᱠ ᱟᱛᱮ᱾ ᱪᱷᱤ, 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 ᱪᱷᱤ᱾ ᱩᱱᱤ ᱛᱩᱞᱩᱡ ᱤᱱᱟᱹᱜ ᱜᱟᱱ ᱠᱟᱛᱷᱟ ᱫᱚ ᱟᱞᱚ ᱢᱤᱫ ᱠᱟᱱ ᱛᱟᱢᱟ᱾ ᱵᱟᱰᱟᱭᱟᱢ, ᱩᱱᱤ ᱱᱚᱝᱠᱟᱱ ᱫᱤᱥᱟᱹ ᱩᱫᱩᱜ ᱮᱢ ᱠᱟᱛᱮ ᱛᱤᱱᱟᱹᱜ ᱛᱤᱱᱟᱹᱜ ᱦᱚᱲᱮ ᱵᱤᱵᱟᱹᱫ ᱪᱟᱵᱟ ᱦᱚᱪᱚ ᱟᱠᱟᱫ ᱠᱚᱣᱟ᱾ ᱟᱨ ᱩᱱᱤ ᱥᱟᱶ ᱩᱱᱟᱹᱜ ᱜᱟᱱ ᱠᱟᱛᱷᱟ ᱫᱚ ᱟᱞᱚ ᱢᱤᱫ ᱠᱟᱱ ᱛᱟᱢᱟ᱾ ᱛᱮᱦᱮᱧ ᱠᱷᱚᱱᱟᱜ ᱩᱱᱤ ᱥᱟᱶ ᱫᱚ ᱠᱟᱛᱷᱟ ᱟᱞᱚᱧ ᱧᱮᱞ ᱧᱟᱢ ᱢᱮ ᱢᱟ᱾ ᱟᱨ ᱵᱟᱝᱠᱷᱟᱱ ᱵᱷᱟᱹᱜᱤ ᱫᱚ ᱵᱟᱝ ᱦᱩᱭᱩᱜᱼᱟ᱾ ᱡᱟᱦᱟᱸ ᱥᱮᱫ ᱢᱮᱫ ᱞᱩᱛᱩᱨ ᱪᱟᱞᱟᱜ ᱛᱟᱢᱟ, ᱚᱱᱛᱮ ᱜᱮ ᱩᱰᱩᱠ ᱪᱟᱞᱟᱣ ᱜᱚᱫᱚᱜ ᱢᱮ᱾ ᱱᱚᱣᱟ ᱚᱲᱟᱜ ᱨᱮᱫᱚ ᱟᱞᱚᱧ ᱧᱮᱞ ᱧᱟᱢ ᱢᱟ ᱢᱟ᱾ ᱮ ᱜᱳ, ᱫᱟᱭᱟ ᱠᱟᱛᱮ ᱪᱮᱫᱟᱜ ᱠᱟᱱᱟ? ᱚᱡᱚᱜ ᱞᱮᱜᱮ᱾ ᱵᱟᱝ, ᱵᱟᱝ, ᱟᱢ ᱞᱮᱠᱟᱱ ᱠᱩᱲᱤ ᱦᱚᱯᱚᱱ ᱫᱚ ᱦᱚᱠ ᱟᱹᱭᱫᱟᱹᱨ ᱜᱮ ᱵᱟᱹᱱᱩᱜ ᱠᱟᱫᱟ ᱤᱠᱟᱹ ᱨᱮᱱᱟᱜ᱾ ᱡᱟᱦᱟᱸ ᱥᱮᱫ ᱢᱮᱫ ᱞᱩᱛᱩᱨ ᱪᱟᱞᱟᱜ ᱛᱟᱢᱟ, ᱚᱱᱛᱮ ᱜᱮ ᱩᱰᱩᱠ ᱪᱟᱞᱟᱣ ᱜᱚᱫᱚᱜ ᱢᱮ᱾ ᱢᱟᱹᱱ ᱢᱟᱹᱱ ᱛᱤᱧ ᱢᱮᱛᱟᱢ ᱠᱟᱱᱟ᱾ ᱡᱤᱛᱟᱹ᱾ ᱪᱟᱞᱟᱣ ᱜᱚᱫᱚᱜ ᱢᱮ᱾ ᱮ ᱜᱳ᱾ ᱪᱟᱞᱟᱜ ᱢᱮ ᱫᱚ᱾ ᱮ ᱜᱳ, ᱫᱟᱭᱟ ᱠᱟᱛᱮ ᱢᱮᱛᱟᱢ ᱠᱟᱱᱟ, ᱱᱚᱣᱟ ᱚᱲᱟᱜ ᱠᱷᱚᱱ ᱩᱰᱩᱠ ᱪᱟᱞᱟᱜ ᱫᱚ ᱟᱞᱚᱢ ᱢᱤᱛᱟᱹᱧᱟ᱾ ᱤᱧ ᱫᱚ ᱤᱧᱟᱹᱜ ᱜᱮᱧ ᱵᱩᱡᱷᱟᱹᱣ ᱛᱤᱭᱳᱜ ᱫᱟᱲᱮ ᱠᱟᱫᱟ᱾ ᱤᱧ ᱫᱚ ᱟᱹᱰᱤᱧ ᱵᱟᱹᱲᱤᱡ ᱟᱠᱟᱫᱟ ᱢᱮᱱᱛᱮ, ᱤᱧ ᱫᱚ ᱟᱹᱰᱤᱧ ᱵᱟᱹᱲᱤᱡ ᱟᱠᱟᱫᱟ ᱢᱮᱱᱛᱮ, ᱤᱧ ᱫᱚ ᱤᱧᱟᱹᱜ ᱜᱮᱧ ᱵᱩᱡᱷᱟᱹᱣ ᱛᱤᱭᱳᱜ ᱫᱟᱲᱮ ᱠᱟᱫᱟ᱾ ᱵᱟᱝ, ᱵᱟᱝ, ᱤᱧ ᱫᱚ ᱟᱹᱰᱤᱧ ᱵᱟᱹᱲᱤᱡ ᱟᱠᱟᱫᱟ ᱢᱮᱱᱛᱮ᱾ ᱠᱳᱱᱳ ᱡᱟᱭᱜᱟ ᱵᱟᱹᱱᱩᱜ ᱟᱠᱟᱫᱼᱟ᱾ ᱡᱟᱦᱟᱸ ᱥᱮᱫ ᱜᱮ ᱢᱮᱫ ᱞᱩᱛᱩᱨ ᱪᱟᱞᱟᱜ ᱛᱟᱢᱟ, ᱚᱱᱛᱮ ᱜᱮ ᱩᱰᱩᱠ ᱪᱟᱞᱟᱣ ᱜᱚᱫᱚᱜ ᱢᱮ᱾ ᱮᱱᱦᱚᱸ ᱱᱚᱣᱟ ᱚᱲᱟᱜ ᱨᱮᱫᱚ ᱟᱞᱚᱧ ᱧᱮᱞ ᱧᱟᱢ ᱢᱮ ᱢᱟ᱾ ᱮ ᱜᱳ, ᱫᱟᱭᱟ ᱠᱟᱛᱮᱧ ᱢᱮᱛᱟᱢ ᱠᱟᱱᱟ, ᱱᱚᱣᱟ ᱚᱲᱟᱜ ᱠᱷᱚᱱ ᱩᱰᱩᱠ ᱪᱟᱞᱟᱜ ᱫᱚ ᱟᱞᱚᱢ ᱢᱤᱛᱟᱹᱧᱟ ᱦᱳ᱾ ᱤᱧ ᱫᱚ ᱤᱧᱟᱹᱜ ᱜᱮᱧ ᱵᱩᱡᱷᱟᱹᱣ ᱛᱤᱭᱳᱜ ᱫᱟᱲᱮ ᱠᱟᱫᱟ, ᱤᱧ ᱫᱚ ᱟᱹᱰᱤᱧ ᱵᱟᱹᱲᱤᱡ ᱟᱠᱟᱫᱟ ᱢᱮᱱᱛᱮ᱾ ᱟᱵᱚᱣᱟᱜ ᱞᱟᱹᱭ ᱞᱟᱠᱪᱟᱨ ᱟᱹᱨᱤᱪᱟᱹᱞᱤ ᱪᱮᱛᱟᱱ ᱯᱟᱹᱛᱭᱟᱹᱣ ᱤᱧ ᱫᱚᱦᱚᱭᱟ᱾ ᱥᱟᱱᱟᱢ ᱦᱚᱲ ᱦᱚᱸ ᱢᱟᱹᱱᱤᱧ ᱮᱢᱟ ᱠᱚᱣᱟ᱾ ᱫᱮᱞᱟ᱾ ᱵᱮᱨᱮᱫ ᱢᱮ ᱵᱤᱴᱤ᱾ ᱟᱢ ᱡᱚᱠᱷᱚᱱ ᱟᱢᱛᱮ ᱟᱢᱟᱜ ᱠᱟᱹᱭᱮᱢ ᱵᱩᱡᱽ ᱛᱤᱭᱳᱜ ᱫᱟᱲᱮᱭᱟᱫᱟ, ᱛᱟᱦᱞᱮ ᱤᱠᱟᱹ ᱫᱚᱧ ᱮᱢᱟᱢ ᱜᱮᱭᱟ᱾ ᱮᱱᱠᱷᱟᱱ ᱟᱹᱛᱩ ᱫᱤᱥᱚᱢ ᱨᱮᱱ ᱯᱮᱲᱟ ᱯᱟᱹᱣᱨᱟᱹ ᱥᱟᱹᱜᱩᱱ ᱛᱤᱛᱮ ᱟᱛᱟᱝ ᱫᱟᱨᱟᱢ ᱠᱚᱢ᱾ ᱟᱨ ᱦᱮᱸ, ᱟᱹᱛᱩ ᱦᱚᱲ ᱛᱩᱞᱩᱡ ᱥᱩᱞᱩᱠ ᱛᱮᱢ ᱛᱟᱦᱮᱱᱟ, ᱛᱟᱦᱞᱮ ᱜᱮᱢ ᱧᱮᱞᱟ ᱟᱹᱰᱤ ᱜᱮ ᱥᱩᱞᱩᱠ ᱛᱮᱵᱚᱱ ᱛᱟᱦᱮᱱᱟ᱾ ᱤᱥ, ᱤᱧᱟᱹᱜ ᱵᱟᱡᱟᱨ ᱪᱟᱞᱟᱣ ᱚᱠᱛᱚ ᱦᱚᱸ ᱦᱩᱭᱱᱟ᱾ ᱢᱟ ᱛᱟᱦᱞᱮ ᱟᱢ ᱫᱚ ᱚᱲᱟᱜ ᱠᱚᱨᱮᱱᱟᱜ ᱠᱟᱹᱢᱤ ᱠᱚ ᱧᱮᱞ ᱛᱟᱲᱟᱜ ᱢᱮ, ᱤᱧ ᱫᱚ ᱵᱟᱡᱟᱨ ᱥᱮᱫ ᱤᱧ ᱪᱟᱞᱟᱣ ᱦᱮᱡ ᱜᱚᱫ ᱞᱮᱱ ᱜᱮ, ᱦᱳᱭ ᱥᱮ? ᱦᱳᱭ᱾ ᱪᱚᱞᱚ᱾ ᱦᱳᱭ, ᱪᱚᱞᱚ ᱟᱢ ᱫᱚ ᱥᱟᱯᱲᱟᱜ ᱢᱮ᱾ ᱥᱟᱹᱨᱤ ᱜᱮ ᱛᱮᱦᱮᱧ ᱫᱚ ᱤᱧ ᱟᱹᱰᱤ ᱵᱟᱹᱲᱤᱡ ᱤᱧ ᱠᱟᱹᱢᱤᱭᱮᱫ ᱛᱮ ᱛᱮᱦᱮᱧ ᱦᱚᱲᱟᱜ ᱠᱟᱛᱷᱟ ᱛᱮ ᱪᱟᱞᱟᱣ ᱠᱟᱛᱮ ᱥᱟᱱᱟᱢ ᱦᱚᱲ ᱴᱷᱮᱱ ᱤᱧ ᱱᱮᱦᱚᱨᱚᱜ ᱠᱟᱱᱟ, ᱵᱩᱡᱽ ᱵᱟᱲᱟᱭ ᱞᱮᱯᱮ᱾ ᱤᱧ ᱞᱮᱠᱟ ᱵᱟᱹᱲᱤᱡ ᱫᱚ ᱟᱫᱚ ᱟᱞᱚᱯᱮ ᱠᱟᱹᱢᱤᱭᱟ, ᱟᱨ ᱵᱟᱝᱠᱷᱟᱱ ᱥᱩᱠ ᱨᱮᱱᱟᱜ ᱥᱚᱝᱥᱟᱨ ᱨᱟᱹᱯᱩᱫ ᱪᱷᱤᱛᱤ ᱵᱤᱛᱤ ᱩᱛᱟᱹᱨᱚᱜᱼᱟ, ᱪᱷᱤᱛᱤ ᱵᱤᱛᱤ ᱩᱛᱟᱹᱨᱚᱜᱼᱟ᱾ ᱜᱚᱜᱚ ᱵᱟᱵᱟ ᱴᱷᱮᱱ ᱱᱮᱦᱚᱨ ᱛᱟᱦᱮᱱ ᱠᱟᱱᱟ, ᱤᱧ ᱞᱮᱠᱟ ᱵᱟᱹᱲᱤᱡ ᱫᱚ ᱟᱫᱚ ᱛᱤᱥ ᱦᱚᱸ ᱟᱞᱚᱯᱮ ᱠᱟᱹᱢᱤᱭᱟ, ᱛᱤᱥ ᱦᱚᱸ ᱜᱮ ᱟᱞᱚᱯᱮ ᱠᱟᱹᱢᱤᱭᱟ᱾ ᱦᱟᱯᱮ ᱥᱮ ᱧᱮᱞ ᱞᱮᱜᱮ ᱥᱟᱯᱲᱟᱜ ᱠᱟᱱᱟᱭ ᱥᱮ ᱵᱟᱝ᱾ ᱟᱪᱪᱷᱟ ᱥᱟᱨᱡᱚᱢ ᱫᱟ, ᱵᱟᱲᱟᱭᱟᱢ ᱱᱮᱛᱟᱨ ᱫᱚ ᱥᱤᱨᱚᱢ ᱫᱟ ᱛᱟᱹᱠᱤᱱ ᱫᱚ ᱠᱟᱛᱷᱟ ᱫᱚᱢᱮ ᱠᱤᱱ ᱠᱟᱹᱯᱷᱟᱹᱨᱤᱜ ᱠᱟᱱᱟ᱾ ᱚᱠᱚᱭ ᱞᱟᱹᱭᱟᱫ ᱢᱮᱭᱟ ᱥᱟᱜᱮᱱ ᱵᱟᱹᱵᱩ ᱱᱚᱣᱟ ᱠᱟᱛᱷᱟ ᱫᱚ? ᱟᱨ ᱥᱟᱨᱡᱚᱢ ᱫᱟ, ᱚᱠᱚᱭ ᱞᱟᱹᱭᱟ? ᱟᱵᱚ ᱦᱟᱱᱟ ᱪᱮᱛᱟᱱ ᱴᱚᱞᱟ ᱥᱮᱫ ᱨᱮᱱ ᱠᱚᱲᱟ ᱜᱤᱫᱽᱨᱟᱹ ᱠᱚᱜᱮ ᱠᱚ ᱢᱮᱱᱮᱜᱼᱟ, ᱵᱟᱝ ᱵᱟ ᱦᱟᱱᱟ ᱫᱩᱨᱜᱟᱹ ᱯᱩᱡᱟᱹ ᱨᱮᱭᱟᱜ ᱮᱛᱚᱦᱚᱵ ᱛᱟᱹᱠᱤᱱ᱾ ᱥᱤᱨᱚᱢ ᱫᱟᱭ ᱢᱮᱱᱮᱜᱼᱟ, ᱟᱵᱚᱣᱟᱜ ᱥᱟᱶᱛᱟ ᱨᱮᱭᱟᱜ ᱞᱟᱹᱭ ᱞᱟᱠᱪᱟᱨ ᱵᱟᱢ ᱠᱩᱥᱤᱭᱟᱜᱼᱟ, ᱟᱵᱚ ᱚᱱᱟ ᱠᱚᱜᱮ ᱦᱤᱞᱤ ᱢᱮᱛᱟᱭ ᱠᱟᱱᱟ᱾ ᱱᱚᱣᱟ ᱠᱚ ᱠᱟᱛᱷᱟ ᱢᱟᱛᱚ ᱟᱹᱰᱤ ᱢᱟᱲᱟᱝ ᱨᱮ ᱞᱟᱹᱭ ᱨᱮᱭᱟᱜ ᱛᱟᱦᱮᱸ ᱠᱟᱱᱟ᱾ ᱟᱭᱤᱡ ᱵᱟᱹᱦᱩ ᱟᱡ ᱵᱟᱭ ᱵᱩᱡᱷᱟᱹᱣ ᱫᱟᱲᱮ ᱠᱟᱫᱮᱭᱟ, ᱱᱚᱣᱟ ᱫᱚ ᱟᱭᱟᱜ ᱦᱚᱸ ᱵᱷᱩᱞ ᱠᱟᱱᱟ᱾ ᱟᱡ ᱚᱱᱠᱟ ᱞᱮᱠᱟ ᱠᱟᱛᱮ ᱵᱟᱭ ᱵᱩᱡᱷᱟᱹᱣ ᱫᱟᱲᱮ ᱠᱟᱫᱮᱭᱟ᱾ ᱦᱳᱭ ᱥᱟᱨᱡᱚᱢ ᱫᱟ, ᱪᱤᱠᱟᱹᱛᱮ ᱵᱩᱡᱷᱟᱹᱣᱟ? ᱟᱨᱮᱢ ᱵᱟᱲᱟᱭᱟ ᱥᱮ, ᱥᱤᱨᱚᱢ ᱫᱟᱣᱟᱜ ᱱᱟᱹᱭᱦᱟᱹᱨ ᱦᱚᱸ ᱵᱟᱝᱢᱟ ᱟᱹᱰᱤ ᱠᱚ ᱠᱤᱥᱟᱹᱲᱟ᱾ ᱚᱸᱰᱮ ᱦᱚᱸ ᱫᱤᱠᱩ ᱫᱤᱠᱩ ᱩᱭᱦᱟᱹᱨ ᱵᱷᱟᱵᱽᱱᱟ ᱛᱟᱠᱚ᱾ ᱟᱨ ᱵᱟᱲᱟᱭᱟᱢ ᱥᱮ, ᱚᱠᱚᱭ ᱛᱩᱞᱩᱡ ᱦᱚᱸ ᱟᱨ ᱵᱟᱝ ᱠᱚ ᱜᱟᱯᱟᱱᱟ᱾ ᱧᱮᱞ ᱢᱮ ᱥᱟᱜᱮᱱ ᱵᱚᱠᱚᱧ, ᱟᱞᱟᱝ ᱫᱚ ᱥᱮ, ᱟᱵᱚ ᱫᱚ ᱮᱠᱷᱮᱱ ᱱᱩᱠᱩ ᱢᱚᱛᱚᱣᱟᱜ ᱠᱟᱛᱷᱟ ᱫᱚ ᱵᱟᱞᱟᱝ ᱨᱚᱲ ᱮᱫᱟ, ᱥᱟᱱᱟᱢ ᱟᱹᱫᱤᱢ ᱠᱷᱮᱨᱣᱟᱲ ᱠᱚᱣᱟᱜ ᱠᱟᱛᱷᱟ ᱞᱟᱝ ᱨᱚᱲ ᱮᱫᱟ᱾ ᱱᱩᱠᱩ ᱞᱮᱠᱟᱱ ᱦᱚᱲ ᱡᱩᱫᱤ ᱟᱵᱚ ᱠᱷᱚᱱ ᱠᱚ ᱡᱟᱹᱥᱛᱤᱭᱟ, ᱛᱟᱦᱞᱮ ᱠᱷᱟᱱ ᱟᱵᱚᱣᱟᱜ ᱠᱟᱛᱷᱟ ᱪᱮᱛᱟᱱ ᱨᱮ ᱱᱚᱣᱟ ᱠᱤ ᱢᱟᱱᱚᱛ ᱮ ᱧᱟᱢᱟ? ᱦᱳᱭ ᱥᱟᱨᱡᱚᱢ ᱫᱟ, ᱩᱱ ᱢᱟ ᱪᱷᱟᱹᱛᱤᱠ ᱠᱚᱠᱚ ᱠᱩᱥᱤᱭᱟᱜᱼᱟ, ᱢᱮᱱᱟᱠᱚ ᱟᱯᱮ ᱨᱮᱱ ᱵᱚᱝᱥᱚᱫᱷᱚᱨ ᱦᱚᱲ ᱜᱮ ᱟᱯᱮᱭᱟᱜ ᱥᱟᱶᱛᱟ ᱞᱟᱠᱪᱟᱨ ᱪᱮᱛᱟᱱ ᱨᱮ ᱠᱩᱥᱤ ᱵᱟᱹᱱᱩᱜ ᱛᱟᱠᱚᱣᱟ᱾ ᱟᱨ ᱟᱯᱮ ᱫᱚᱯᱮ ᱢᱮᱱᱮᱜᱼᱟ, ᱟᱞᱮ ᱫᱚ ᱦᱟᱱᱟ ᱮᱢᱟ ᱞᱮᱯᱮ, ᱱᱚᱣᱟ ᱮᱢᱟ ᱞᱮᱯᱮ, ᱥᱚᱝᱵᱤᱫᱷᱟᱱ ᱨᱮ ᱟᱹᱭᱫᱟᱹᱨ ᱮᱢᱟ ᱞᱮᱯᱮ, ᱚᱱᱟ ᱠᱚ ᱛᱤᱥ ᱦᱚᱸ ᱵᱟᱝ ᱦᱩᱭᱩᱜ ᱛᱟᱯᱮᱭᱟ ᱥᱟᱨᱡᱚᱢ ᱫᱟ, ᱛᱤᱥ ᱦᱚᱸ ᱵᱟᱝ ᱦᱩᱭᱩᱜ ᱛᱟᱯᱮᱭᱟ᱾ ᱴᱷᱤᱠ ᱠᱟᱛᱷᱟ ᱜᱮᱢ ᱞᱟᱹᱭ ᱠᱟᱫᱟ ᱥᱟᱜᱮᱱ ᱵᱚᱠᱚᱧ᱾ ᱟᱵᱚᱣᱟᱜ ᱛᱮ ᱟᱵᱚ ᱥᱤᱠᱷᱱᱟᱹᱛᱚᱜ ᱦᱩᱭᱩᱜ ᱛᱟᱵᱚᱱᱟ, ᱢᱮᱱᱫᱚ ᱟᱵᱚᱣᱟᱜ ᱯᱟᱹᱨᱥᱤ ᱛᱮ ᱥᱮᱪᱮᱫᱚᱜ ᱦᱩᱭᱩᱜ ᱛᱟᱵᱚᱱᱟ᱾ ᱟᱵᱚᱣᱟᱜ ᱯᱟᱹᱨᱥᱤ 2025 ᱨᱮ 100 ᱥᱮᱨᱢᱟᱭ ᱞᱮᱵᱮᱫ ᱛᱤᱭᱳᱜᱼᱟ᱾ ᱚᱱᱟ ᱢᱟᱲᱟᱝ ᱨᱮ ᱥᱟᱱᱟᱢ ᱟᱹᱫᱤᱢ ᱠᱷᱮᱨᱣᱟᱞ ᱵᱚᱭᱦᱟ ᱠᱚ, ᱵᱩᱦᱤᱱ ᱠᱚ, ᱟᱭᱳ ᱠᱚ, ᱵᱟᱵᱟ ᱠᱚ, ᱥᱟᱱᱟᱢ ᱜᱮ ᱟᱵᱚᱣᱟᱜ ᱯᱟᱹᱨᱥᱤ ᱛᱮ ᱥᱮᱪᱮᱫᱚᱜ ᱦᱩᱭᱩᱜ ᱛᱟᱵᱚᱱᱟ᱾ ᱦᱳᱭ ᱥᱟᱨᱡᱚᱢ ᱫᱟ, ᱟᱹᱛᱩ ᱟᱹᱛᱩ, ᱴᱚᱞᱟ ᱴᱚᱞᱟ, ᱜᱚᱴᱟ ᱫᱤᱥᱚᱢ ᱜᱮ ᱟᱵᱚ ᱯᱟᱹᱨᱥᱤ ᱵᱚᱱ ᱪᱮᱢᱮᱫ ᱟᱠᱚᱣᱟ᱾ ᱦᱮᱸ, ᱛᱚᱵᱮ ᱟᱹᱱᱤᱡ ᱜᱮ ᱟᱵᱚᱨᱮᱱ ᱩᱱᱠᱩ ᱠᱟᱹᱴᱤᱡ ᱠᱟᱹᱴᱤᱡ ᱢᱟᱹᱭ ᱵᱟᱹᱵᱩ ᱛᱟᱠᱚ ᱟᱠᱚᱣᱟᱜ ᱛᱟᱲᱟᱢ ᱰᱟᱦᱟᱨ ᱨᱮ ᱵᱟᱝ ᱠᱚ ᱞᱮᱸᱡᱮᱫᱚᱜᱼᱟ, ᱮᱴᱟᱜ ᱰᱟᱦᱟᱨ ᱛᱮ ᱵᱟᱠᱚ ᱪᱟᱪᱚᱜᱼᱟ, ᱵᱟᱹᱲᱤᱡ ᱠᱟᱹᱢᱤ ᱨᱮ ᱵᱟᱝ ᱠᱚ ᱞᱟᱦᱟᱜᱼᱟ, ᱟᱨ ᱵᱟᱝᱠᱷᱟᱱ ᱚᱠᱟᱴᱷᱮᱡ ᱵᱟᱝ ᱚᱠᱟᱴᱷᱮᱡ ᱟᱠᱚ ᱛᱟᱞᱟᱨᱮ ᱵᱩᱫᱷᱤ ᱫᱤᱥᱟᱹ ᱛᱮᱠᱚ ᱠᱷᱟᱴᱚᱜ ᱠᱟᱱ ᱜᱮᱭᱟ᱾ ᱚᱱᱟᱛᱮ ᱤᱧᱟᱹᱜ ᱢᱮᱱ ᱫᱚ, ᱠᱚᱢ ᱩᱢᱮᱨ ᱨᱮ ᱵᱟᱯᱞᱟ, ᱵᱟᱹᱲᱤᱡ ᱱᱤᱥᱟᱹ, ᱦᱟᱺᱰᱤ ᱯᱟᱹᱣᱨᱟᱹ ᱧᱩ, ᱪᱩᱴᱤ ᱛᱷᱟᱢᱟᱠᱩᱨ, ᱮᱢᱟᱱ ᱮᱢᱟᱱ ᱱᱤᱥᱟᱹ ᱠᱚᱨᱮ ᱠᱚ ᱢᱮᱥᱟ ᱜᱚᱫᱚᱜ ᱠᱟᱱ ᱜᱮᱭᱟ᱾ ᱦᱳᱭ ᱥᱟᱨᱡᱚᱢ ᱫᱟ, ᱟᱨ ᱢᱤᱫᱴᱟᱝ ᱠᱟᱛᱷᱟ, ᱟᱵᱚ ᱦᱚᱸ, ᱟᱵᱚ ᱚᱲᱟᱜ ᱨᱮᱱ ᱟᱭᱳ ᱵᱟᱵᱟ ᱠᱚᱦᱚᱸ ᱟᱵᱚ ᱚᱲᱟᱜ ᱨᱮᱱ ᱜᱤᱫᱽᱨᱟᱹ ᱠᱚ ᱪᱮᱛᱟᱱ ᱨᱮ ᱦᱩᱫᱤᱥ ᱫᱚᱦᱚᱭ ᱞᱟᱜᱟᱣ ᱵᱚᱱᱟ᱾ ᱢᱮᱱᱫᱚ ᱱᱟᱯᱟᱭ ᱵᱚᱱ ᱨᱚᱲ ᱟᱠᱚᱣᱟ, ᱵᱟᱹᱲᱤᱡ ᱵᱟᱵᱚᱱ ᱟᱸᱡᱚᱢ ᱟᱠᱚᱣᱟ᱾ ᱱᱚᱣᱟ ᱫᱚ ᱵᱮᱥᱟ, ᱱᱚᱣᱟ ᱫᱚ ᱵᱟᱹᱲᱤᱡᱼᱟ, ᱱᱚᱣᱟ ᱠᱚᱨᱮᱱᱟᱜ ᱦᱚᱸ ᱦᱩᱫᱤᱥ ᱫᱚᱦᱚᱭ ᱞᱟᱜᱟᱣ ᱵᱚᱱᱟ᱾ ᱥᱟᱜᱮᱱ ᱵᱚᱭᱦᱟ, ᱟᱹᱰᱤ ᱜᱟᱱ ᱞᱟᱝ ᱜᱟᱞᱢᱟᱨᱟᱣ ᱠᱮᱫᱟ, ᱜᱟᱞᱢᱟᱨᱟᱣ ᱦᱚᱸ ᱵᱟᱝ ᱪᱟᱵᱟᱜ ᱜᱮᱭᱟ᱾ ᱟᱫᱚ ᱚᱱᱮ ᱞᱟᱝ ᱢᱮᱱ ᱠᱮᱫ ᱞᱮᱠᱟ, ᱟᱹᱰᱤ ᱞᱚᱜᱚᱱ ᱢᱟᱪᱷᱟ ᱟᱹᱛᱩ ᱟᱹᱛᱩ, ᱴᱚᱞᱟ ᱴᱚᱞᱟ, ᱟᱹᱰᱤ ᱞᱚᱜᱚᱱ ᱢᱟᱪᱷᱟ ᱤᱛᱩᱱ ᱟᱥᱲᱟ ᱫᱚ ᱵᱮᱨᱮᱫ ᱦᱩᱭᱩᱜ ᱛᱟᱵᱚᱱᱟ᱾ ᱟᱨ ᱩᱱᱠᱩ ᱟᱵᱚᱨᱮᱱ ᱜᱟᱹᱠᱷᱩᱲᱤᱭᱟᱹ ᱠᱚ ᱥᱟᱶᱛᱮ ᱜᱟᱞᱢᱟᱨᱟᱣ ᱦᱩᱭᱩᱜ ᱛᱟᱞᱟᱝᱟ᱾ ᱟᱨ ᱤᱛᱩᱱ ᱟᱥᱲᱟ ᱫᱚᱵᱚᱱ ᱵᱮᱨᱮᱫᱟ᱾ ᱪᱚᱞᱚ ᱛᱟᱦᱞᱮ ᱥᱟᱜᱮᱱ ᱵᱚᱠᱚᱧ, ᱩᱱᱠᱩ ᱜᱟᱹᱠᱷᱩᱲᱤᱭᱟᱹ ᱠᱚ ᱥᱟᱶᱛᱮ ᱟᱞᱟᱝ ᱨᱚᱯᱚᱲ ᱦᱩᱭᱩᱜ ᱛᱟᱞᱟᱝᱟ᱾ ᱦᱳᱭ ᱥᱟᱨᱡᱚᱢ ᱫᱟ᱾ ᱫᱮᱞᱟᱝ᱾ ᱪᱚᱞᱚ ᱞᱟᱝ᱾ ᱮ ᱜᱳ, ᱚᱠᱟᱭᱱᱟᱢ? ᱫᱮᱞᱟ ᱦᱮᱡ ᱞᱮᱱ ᱢᱮᱥᱮ᱾ ᱮ ᱜᱳ, ᱚᱠᱟᱭᱱᱟᱢ? ᱦᱮᱡ ᱞᱮᱱ ᱢᱮᱥᱮ ᱫᱮᱞᱟ᱾ ᱪᱮᱫ ᱠᱚᱪᱚᱭ ᱠᱟᱹᱢᱤ ᱵᱟᱲᱟᱭᱟ, ᱢᱤᱫ ᱦᱚᱲ ᱫᱚ ᱵᱟᱭ ᱟᱸᱡᱚᱢᱟ᱾ ᱫᱮᱞᱟ ᱦᱮᱡ ᱞᱮᱱ ᱢᱮᱥᱮ᱾ ᱪᱮᱫ ᱮᱢ ᱦᱚᱦᱚᱭᱮᱫᱟ ᱜᱳ? ᱚ, ᱪᱮᱫ ᱦᱚᱸ ᱵᱟᱝ᱾ ᱢᱟᱱᱮ ᱦᱟᱱᱟ ᱠᱟᱨᱟᱢ ᱴᱚᱞᱟ ᱨᱮ ᱤᱛᱩᱱ ᱟᱥᱲᱟ ᱠᱚ ᱡᱷᱤᱡ ᱮᱫᱟ᱾ ᱟᱫᱚ ᱚᱸᱰᱮ ᱤᱧ ᱦᱚᱸ ᱪᱟᱞᱟᱜ ᱠᱚ ᱢᱤᱛᱟᱹᱧ ᱠᱟᱱᱟ, "ᱫᱟᱜᱟ ᱢᱟᱪᱮᱫ ᱠᱟᱱᱟᱢ, ᱠᱟᱹᱴᱤᱡ ᱜᱚᱲᱚ ᱥᱚᱯᱚᱦᱚᱫ ᱮᱢᱟᱣᱟᱞᱮ ᱢᱮ᱾ ᱟᱨ ᱱᱚᱛᱮ ᱥᱤᱸᱜᱮ ᱢᱟᱦᱟ ᱠᱟᱱᱟ ᱛᱚ, ᱚᱱᱟᱛᱮ᱾" ᱟᱫᱚ ᱟᱵᱚ ᱢᱟᱵᱚᱱ ᱥᱮᱪᱮᱫ ᱟᱠᱟᱱ ᱫᱚ ᱜᱳ᱾ ᱚᱱᱟ ᱢᱟ ᱮᱴᱟᱜ ᱟᱲᱟᱝ ᱛᱮᱢ ᱥᱮᱪᱮᱫ ᱟᱠᱟᱱ᱾ ᱱᱤᱛ ᱟᱵᱚᱨᱮᱱ ᱵᱩᱫ ᱟᱹᱠᱤᱞᱟᱱ ᱦᱚᱲ ᱠᱚᱠᱚ ᱢᱮᱱᱮᱜᱼᱟ, ᱟᱵᱚ ᱦᱚᱸ ᱟᱵᱚᱣᱟᱜ ᱯᱟᱹᱨᱥᱤ ᱛᱮ ᱥᱮᱪᱮᱫᱚᱜ ᱞᱟᱜᱟᱣ ᱵᱚᱱᱟ, ᱵᱟᱝᱠᱷᱟᱱ ᱟᱵᱚᱣᱟᱜ ᱵᱩᱫ ᱟᱹᱠᱤᱞ ᱵᱟᱝᱵᱚᱱ ᱫᱤᱥᱟᱹ ᱛᱤᱭᱳᱜ ᱫᱟᱲᱮᱭᱟᱜ ᱠᱟᱱᱟ᱾ ᱟᱫᱚ ᱟᱢ ᱫᱚᱢ ᱵᱟᱲᱟᱭ ᱛᱮ ᱚᱱᱟᱛᱮ ᱟᱢ ᱠᱚ ᱢᱮᱛᱟᱢ ᱠᱟᱱᱟ? ᱪᱮᱫᱟᱜ ᱵᱟᱝ? ᱤᱧ ᱞᱮᱠᱟ ᱫᱩᱧ ᱵᱟᱲᱟᱭ ᱜᱮᱭᱟ᱾ ᱟᱨ ᱚᱱᱟ ᱪᱷᱟᱰᱟ ᱪᱟᱹᱠᱨᱤ ᱟᱹᱨᱤ ᱧᱟᱢ ᱵᱷᱳᱨ ᱫᱚ ᱯᱟᱹᱨᱥᱤ ᱠᱷᱟᱹᱛᱤᱨ ᱫᱚᱢᱮ ᱞᱮ ᱫᱟᱬᱟ ᱟᱠᱟᱫᱟ᱾ ᱱᱮᱛᱟᱨ ᱜᱮᱥᱮ ᱚᱠᱛᱚ ᱠᱚ ᱵᱟᱹᱧ ᱧᱟᱢᱮᱜᱼᱟ᱾ ᱟᱨ ᱟᱢ ᱟᱵᱚᱣᱟᱜ ᱥᱟᱶᱛᱟ ᱨᱮᱱᱟᱜ ᱮᱱᱮᱡ ᱥᱮᱨᱮᱧ ᱵᱟᱢ ᱠᱩᱥᱤᱭᱟᱜᱼᱟ, ᱚᱱᱟ ᱛᱮᱥᱮ ᱫᱚᱢᱮᱧ ᱨᱟᱹᱜᱤᱭᱟᱢᱟ᱾ ᱩᱯᱷ, ᱚᱱᱟ ᱠᱚᱫᱚ ᱪᱟᱵᱟ ᱟᱠᱟᱱᱟ᱾ ᱚᱱᱟ ᱠᱚᱫᱚ ᱥᱟᱨᱟ ᱜᱷᱟᱹᱲᱤᱡ ᱟᱞᱚᱢ ᱟᱸᱡᱚᱢᱟᱹᱧᱟ᱾ ᱟᱢ ᱵᱚᱨᱚᱝ ᱞᱟᱹᱭ ᱢᱮ, ᱚᱠᱟᱴᱟᱜ ᱨᱚᱵᱤᱵᱟᱨ ᱦᱤᱞᱳᱜ ᱮᱢ ᱪᱟᱞᱟᱜᱼᱟ? ᱤᱧ ᱦᱚᱧ ᱪᱟᱞᱟᱜᱼᱟ᱾ ᱥᱮᱬᱟᱭᱟᱹᱧ ᱟᱵᱚᱣᱟᱜ ᱯᱟᱹᱨᱥᱤ ᱮᱱᱮᱡ ᱥᱮᱨᱮᱧ ᱞᱟᱹᱭ ᱞᱟᱠᱪᱟᱨ᱾ ᱟᱨ ᱟᱥᱚᱜ ᱟᱹᱧ ᱥᱟᱨᱡᱚᱢ ᱟᱨ ᱥᱟᱜᱮᱱ ᱫᱚᱠᱤᱱ ᱛᱟᱦᱮᱱ ᱜᱮᱭᱟ᱾ ᱪᱮᱫᱟᱜ ᱵᱟᱝ? ᱩᱱᱠᱤᱱᱟᱜ ᱠᱩᱨᱩᱢᱩᱴᱩ ᱛᱮᱜᱮ ᱛᱚ ᱱᱚᱣᱟ ᱤᱛᱩᱱ ᱟᱥᱲᱟ ᱫᱚ ᱡᱷᱤᱡ ᱥᱟᱹᱨᱤᱜ ᱠᱟᱱᱟ᱾ ᱟᱨ ᱩᱱᱠᱤᱱ ᱜᱮ ᱟᱥᱚᱠᱟᱭ ᱛᱮᱠᱤᱱ ᱢᱮᱱ ᱠᱟᱫᱤᱧ ᱛᱮ ᱤᱧ ᱦᱚᱸ ᱪᱟᱞᱟᱜ ᱛᱤᱧ ᱵᱚᱲᱦᱮᱜ ᱠᱟᱱᱟ᱾ ᱦᱳᱭ, ᱪᱚᱞᱚ, ᱤᱧ ᱦᱚᱸᱧ ᱪᱟᱞᱟᱜᱼᱟ᱾ ᱤᱫᱤ ᱛᱚᱨᱟᱧ ᱢᱮ᱾ ᱥᱟᱨᱡᱚᱢ ᱟᱨ ᱥᱟᱜᱮᱱ ᱴᱷᱮᱱ ᱤᱠᱟᱹᱧ ᱠᱷᱚᱡᱚᱜᱼᱟ᱾ ᱢᱮᱛᱟ ᱠᱤᱱᱟᱹᱧ, ᱤᱧ ᱫᱚ ᱤᱠᱟᱹ ᱠᱟᱹᱧ ᱵᱮᱱ᱾ ᱟᱹᱵᱤᱱ ᱪᱮᱛᱟᱱ ᱨᱮ ᱟᱹᱰᱤ ᱜᱟᱱ ᱵᱟᱹᱲᱤᱡ ᱤᱧ ᱵᱮᱣᱦᱟᱨ ᱟᱠᱟᱫᱟ᱾ ᱤᱧ ᱫᱚ ᱤᱠᱟᱹ ᱠᱟᱹᱧ ᱵᱮᱱ᱾ ᱜᱟᱯᱟ ᱠᱷᱚᱱᱟᱜ ᱜᱮ ᱮᱛᱚᱦᱚᱵ ᱨᱮᱱᱟᱜ ᱠᱟᱛᱷᱟ ᱢᱮᱱᱟᱜ ᱟᱠᱟᱫᱟ᱾ ᱟᱫᱚ ᱤᱧᱟᱹᱜ ᱚᱠᱛᱚ ᱠᱚᱦᱚᱸ ᱦᱩᱭᱱᱟ᱾ ᱵᱟᱡᱟᱨ ᱨᱮ ᱠᱷᱟᱱ ᱥᱟᱨᱡᱚᱢ ᱥᱟᱜᱮᱱ ᱛᱟᱹᱠᱤᱱ ᱠᱤᱱ ᱛᱟᱺᱜᱤ ᱟᱠᱟᱫᱤᱧᱟ, ᱦᱮᱸ? ᱢᱟ, ᱟᱢ ᱫᱚ ᱚᱲᱟᱜ ᱠᱚᱨᱮᱱᱟᱜ ᱠᱟᱹᱢᱤ ᱠᱚ ᱧᱮᱞ ᱵᱟᱲᱟᱭ ᱛᱟᱞᱟᱝ ᱢᱮ, ᱤᱧ ᱫᱚ ᱵᱟᱡᱟᱨ ᱥᱮᱫ ᱤᱧ ᱪᱟᱞᱟᱣ ᱦᱮᱡ ᱞᱮᱱ ᱜᱮ᱾ ᱪᱚᱞᱚ᱾ ᱦᱳᱭ, ᱦᱳᱭ, ᱪᱚᱞᱚ᱾ ᱥᱟᱜᱮᱱ ᱵᱚᱠᱚᱧ, ᱛᱮᱦᱮᱧ ᱢᱟ ᱥᱤᱸᱜᱮ ᱢᱟᱦᱟ ᱨᱚᱵᱤᱵᱟᱨ ᱠᱟᱱᱟ᱾ ᱩᱱᱟᱹᱜ ᱠᱟᱛᱮᱫ ᱟᱹᱛᱩ ᱟᱹᱛᱩ, ᱴᱚᱞᱟ ᱴᱚᱞᱟ ᱞᱟᱝ ᱞᱟᱹᱭ ᱦᱚᱴᱚᱣᱟᱫ ᱠᱚᱣᱟ, ᱩᱠᱩᱨ ᱱᱤᱛ ᱦᱚᱸ ᱛᱚ ᱵᱟᱝ ᱠᱚ ᱦᱮᱡ ᱥᱮᱴᱮᱨ ᱞᱮᱱᱟ᱾ ᱦᱳᱭ ᱥᱟᱨᱡᱚᱢ ᱫᱟ, ᱦᱤᱡᱩᱜ ᱟᱠᱚ᱾ ᱟᱞᱟᱝ ᱫᱚ ᱠᱟᱹᱴᱤᱡ ᱞᱟᱝ ᱢᱟᱲᱟᱝ ᱜᱚᱫ ᱟᱠᱟᱱᱟ ᱛᱚ, ᱚᱠᱛᱚ ᱠᱚ ᱦᱩᱭ ᱞᱮᱱ ᱠᱷᱟᱡ ᱜᱮ ᱦᱟᱸᱜ ᱴᱷᱤᱠ ᱠᱚ ᱥᱮᱴᱮᱨᱚᱜᱼᱟ᱾ ᱳ, ᱱᱚᱜᱼᱚᱭ ᱪᱚᱝ ᱠᱚ ᱦᱮᱡ ᱥᱮᱴᱮᱨ ᱜᱚᱫ ᱠᱟᱱᱟ᱾ ᱫᱮᱞᱟ ᱥᱤᱨᱚᱱ ᱫᱟ, ᱱᱚᱛᱮ ᱜᱮ ᱢᱟᱲᱟᱝᱚᱜ ᱵᱮᱱ᱾ ᱦᱳᱭ᱾ ᱟᱵᱚᱣᱟᱜ ᱛᱮᱦᱮᱧᱟᱜ ᱮᱛᱚᱦᱚᱵ ᱫᱤᱱ ᱨᱮᱫᱚ ᱢᱟᱪᱮᱫ ᱜᱚᱢᱠᱮ ᱜᱮ ᱱᱚᱣᱟ ᱵᱟᱠᱷᱨᱟ ᱛᱮ ᱢᱤᱫ ᱵᱟᱨ ᱠᱟᱛᱷᱟᱭ ᱞᱟᱹᱭ ᱟᱸᱡᱚᱢ ᱟᱵᱚᱱᱟ ᱟᱨ ᱟᱥᱲᱟ ᱫᱚᱭ ᱩᱰᱷᱟᱹᱣ ᱥᱟᱹᱨᱤ ᱛᱟᱵᱚᱱᱟ᱾ ᱦᱳᱭ᱾ ᱦᱮᱡ ᱥᱮᱴᱮᱨ ᱟᱠᱟᱱ ᱥᱟᱱᱟᱢ ᱧᱮᱧᱮᱞᱤᱭᱟᱹ, ᱟᱸᱡᱚᱢᱤᱭᱟᱹ ᱠᱚᱴᱷᱮᱱ ᱤᱧᱟᱹᱜ ᱛᱟᱦᱮᱸᱭᱮᱱᱟ ᱢᱟᱱᱚᱛ ᱡᱚᱦᱟᱨ᱾ ᱛᱮᱦᱮᱧ ᱱᱚᱰᱮ ᱦᱮᱡ ᱥᱮᱴᱮᱨ ᱦᱩᱭ ᱠᱟᱱᱟ ᱱᱚᱣᱟ ᱠᱷᱟᱹᱛᱤᱨ ᱛᱮ, ᱟᱵᱚᱣᱟᱜ ᱯᱟᱹᱨᱥᱤ ᱛᱮ ᱥᱮᱪᱮᱫᱚᱜ ᱞᱟᱹᱜᱤᱫ᱾ ᱱᱚᱣᱟ ᱢᱩᱦᱤᱢ ᱚᱠᱛᱚ ᱥᱮᱴᱮᱨᱟᱜ ᱵᱚᱱᱟ ᱪᱮᱫ ᱦᱚᱛᱮᱡ ᱛᱮ? ᱟᱞᱮ ᱦᱚᱸ ᱱᱚᱝᱠᱟ ᱜᱮ ᱢᱤᱫ ᱚᱠᱛᱚ ᱪᱟᱸᱜᱟ ᱟᱥᱲᱟ, ᱟᱥᱮᱠᱟ ᱯᱟᱦᱴᱟ ᱠᱷᱚᱱ ᱪᱟᱸᱜᱟ ᱟᱥᱲᱟ ᱵᱮᱨᱮᱫ ᱠᱟᱛᱮᱫ ᱯᱟᱹᱨᱥᱤ ᱞᱮ ᱪᱮᱢᱮᱫ ᱟᱠᱚ ᱠᱟᱱ ᱛᱟᱦᱮᱸᱫ᱾ ᱟᱫᱚ ᱟᱞᱮ ᱠᱚᱦᱚᱸ ᱪᱟᱹᱠᱨᱤ ᱠᱚᱞᱮ ᱧᱟᱢ ᱵᱟᱲᱟ ᱠᱮᱜᱼᱟ, ᱚᱱᱟᱛᱮ ᱚᱱᱟ ᱟᱥᱲᱟ ᱠᱚᱦᱚᱸ ᱵᱟᱹᱭ ᱵᱟᱹᱭ ᱛᱮ ᱦᱟᱹᱯᱤᱫ ᱥᱟᱹᱨᱤᱭᱮᱱᱟ᱾ ᱟᱫᱚ ᱱᱤᱛ ᱟᱵᱚᱨᱮᱱ ᱵᱩᱫ ᱟᱹᱠᱤᱞᱟᱱ ᱦᱚᱲ ᱠᱚᱠᱚ ᱫᱤᱥᱟᱹ ᱛᱤᱭᱳᱜ ᱠᱮᱜᱼᱟ, ᱵᱟᱝᱢᱟ ᱟᱵᱚᱣᱟᱜ ᱯᱟᱹᱨᱥᱤ ᱛᱮ ᱟᱵᱚ ᱵᱚᱱ ᱥᱮᱪᱮᱫ ᱞᱮᱱᱠᱷᱟᱱ ᱟᱵᱚᱣᱟᱜ ᱵᱩᱜᱤ ᱵᱟᱹᱲᱤᱡ, ᱟᱵᱚᱣᱟᱜ ᱦᱚᱠ ᱟᱹᱭᱫᱟᱹᱨ ᱨᱮᱱᱟᱜ ᱠᱟᱛᱷᱟ ᱵᱟᱝ ᱵᱚᱱ ᱫᱤᱥᱟᱹ ᱛᱤᱭᱳᱜ ᱫᱟᱲᱮᱭᱟᱜ ᱠᱟᱱᱟ᱾ ᱟᱨ ᱱᱚᱛᱮ 2025 ᱥᱟᱞ ᱨᱮ ᱟᱵᱚᱣᱟᱜ ᱯᱟᱹᱨᱥᱤ 100 ᱥᱮᱨᱢᱟᱭ ᱞᱮᱵᱮᱫᱮᱜᱼᱟ᱾ ᱚᱱᱟᱛᱮ ᱥᱟᱱᱟᱢ ᱠᱷᱮᱨᱣᱟᱞ ᱠᱚᱴᱷᱮᱱ ᱱᱮᱦᱚᱨ ᱛᱟᱦᱮᱱ ᱠᱟᱱᱟ, ᱚᱱᱟ ᱢᱟᱲᱟᱝ ᱨᱮᱜᱮ ᱥᱟᱱᱟᱢ ᱠᱷᱮᱨᱣᱟᱞ ᱠᱚᱛᱮ ᱟᱵᱚᱣᱟᱜ ᱯᱟᱹᱨᱥᱤ ᱛᱮᱵᱚᱱ ᱥᱮᱪᱮᱫᱚᱜ ᱢᱟ᱾ ᱱᱚᱣᱟ ᱠᱚ ᱦᱩᱰᱤᱧ ᱢᱟᱪᱷᱟ ᱠᱟᱛᱷᱟ ᱢᱮᱱ ᱠᱟᱛᱮ ᱜᱮ ᱤᱧᱟᱹᱜ ᱱᱚᱣᱟ ᱦᱩᱰᱤᱧ ᱢᱟᱪᱷᱟ ᱠᱟᱛᱷᱟ ᱫᱚ ᱱᱚᱰᱮ ᱜᱤᱧ ᱢᱩᱪᱟᱹᱫ ᱠᱮᱫ ᱛᱟᱵᱚᱱᱟ᱾ ᱢᱟ ᱮᱱᱠᱷᱟᱱ ᱡᱚᱦᱟᱨ᱾ ᱮᱭ ᱥᱤᱨᱚᱱᱫᱟ, ᱱᱚᱰᱮ ᱫᱚ ᱪᱮᱫ ᱮᱢ ᱮᱛᱚᱦᱚᱵ ᱟᱠᱟᱫᱟ? ᱥᱟᱱᱛᱟᱲᱤ ᱯᱟᱹᱨᱥᱤ ᱥᱮᱬᱟ ᱠᱟᱛᱮ ᱚᱠᱚᱭ ᱛᱤᱱᱟᱹᱜ ᱪᱟᱹᱠᱨᱤ ᱥᱮᱠᱚ ᱱᱩᱠᱨᱤᱭᱮᱫᱟ? ᱪᱟᱹᱠᱨᱤ ᱠᱮᱫ ᱟᱨ ᱵᱟᱝ ᱠᱚ ᱪᱟᱹᱠᱨᱤ ᱠᱮᱫ, ᱟᱢ ᱱᱚᱰᱮ ᱡᱟᱱᱟᱢ ᱯᱟᱹᱨᱥᱤ ᱵᱤᱨᱩᱫᱷ ᱚᱠᱚᱭᱮ ᱞᱟᱹᱭ ᱟᱠᱟᱫ ᱢᱮᱭᱟ? ᱛᱮᱦᱮᱧ ᱡᱟᱱᱟᱢ ᱯᱟᱹᱨᱥᱤᱢ ᱵᱤᱨᱩᱫᱷᱮᱭᱟ, ᱛᱤᱱ ᱢᱟᱨᱟᱝ ᱵᱟᱹᱲᱤᱡ ᱮᱢ ᱠᱟᱹᱢᱤᱭᱮᱫᱟ, ᱴᱷᱤᱠᱟᱹᱣ ᱠᱟᱫᱟᱢ? ᱱᱚᱣᱟ ᱫᱚ ᱴᱷᱤᱠᱟᱹ ᱠᱟᱜ ᱢᱮ, ᱛᱮᱦᱮᱧ ᱡᱟᱱᱟᱢ ᱟᱭᱳᱣᱟᱜ ᱠᱟᱲᱚᱢ ᱛᱚᱣᱟ ᱡᱮᱢᱵᱮᱫ ᱠᱟᱛᱮᱢ ᱦᱟᱨᱟ ᱵᱩᱨᱩᱭᱮᱱᱟ, ᱟᱨ ᱛᱮᱦᱮᱧ ᱡᱟᱱᱟᱢ ᱯᱟᱹᱨᱥᱤᱢ ᱵᱤᱨᱩᱫᱷᱮᱭᱟ, ᱟᱢ ᱫᱚ ᱱᱚᱣᱟ ᱫᱚ ᱵᱷᱟᱹᱞᱤ ᱫᱚ ᱵᱟᱢ ᱠᱟᱹᱢᱤᱭᱟ᱾ ᱱᱚᱣᱟ ᱫᱚ ᱴᱷᱤᱠᱟᱹ ᱠᱟᱜ ᱢᱮ, ᱡᱟᱱᱟᱢ ᱟᱭᱳᱭ ᱨᱮᱸᱜᱮᱡ ᱨᱮᱦᱚᱸ ᱩᱱᱤ ᱜᱮᱪᱚᱭ ᱦᱟᱨᱟᱣᱟ, ᱡᱟᱱᱟᱢ ᱨᱚᱲ ᱫᱚ ᱱᱤᱫᱷᱟᱹᱱ ᱨᱮᱦᱚᱸ ᱚᱱᱟ ᱛᱮᱜᱮ ᱢᱟᱨᱟᱝᱟ᱾ ᱵᱩᱡᱷᱟᱹᱣ? ᱵᱟᱝ, ᱵᱟᱝ, ᱡᱟᱦᱟᱸ ᱛᱤᱱᱟᱹᱜ ᱠᱟᱛᱮ ᱨᱮᱦᱚᱸ ᱟᱯᱮᱭᱟᱜ ᱠᱟᱹᱢᱤ ᱫᱚ ᱵᱟᱹᱧ ᱥᱟᱹᱜᱩᱱ ᱦᱚᱪᱚᱣᱟᱜᱼᱟ ᱟᱨ ᱟᱯᱮᱭᱟᱜ ᱟᱥᱲᱟ ᱦᱚᱸ ᱵᱟᱹᱧ ᱵᱮᱨᱮᱫ ᱦᱚᱪᱚᱣᱟᱜᱼᱟ᱾ ᱦᱤᱞᱤ, ᱟᱢ ᱦᱚᱸ ᱱᱚᱰᱮ ᱪᱤᱠᱟᱹᱛᱮᱢ ᱦᱮᱡ ᱠᱟᱱᱟ? ᱛᱟᱦᱞᱮ ᱠᱷᱟᱱ ᱪᱮᱫ ᱟᱞᱟᱝᱟᱜ ᱠᱟᱛᱷᱟ ᱫᱚᱢ ᱦᱤᱲᱤᱧ ᱠᱮᱫᱟ? ᱵᱟᱜᱽᱨᱟᱭ, ᱟᱢ ᱫᱚ ᱡᱟᱦᱟᱸ ᱛᱤᱱᱟᱹᱜ ᱵᱤᱨᱩᱫ ᱨᱮᱦᱚᱸ ᱛᱮᱦᱮᱧ ᱫᱚ ᱟᱫᱚ ᱵᱟᱝᱞᱮ ᱵᱟᱛᱟᱣᱟ᱾ ᱥᱟᱱᱟᱢ ᱠᱷᱮᱨᱣᱟᱞ ᱞᱮ ᱡᱩᱢᱤᱫ ᱟᱠᱟᱱᱟ, ᱟᱵᱚᱣᱟᱜ ᱱᱚᱣᱟ ᱯᱟᱹᱨᱥᱤ ᱫᱚᱞᱮ ᱥᱮᱬᱟᱭ ᱜᱮᱭᱟ, ᱵᱩᱡᱷᱟᱹᱣ? ᱦᱤᱞᱤ, ᱟᱢ ᱫᱚᱢ ᱵᱟᱲᱟᱭ ᱜᱮᱭᱟ, ᱤᱧᱟᱹᱜ ᱰᱟᱦᱟᱨ ᱨᱮ ᱡᱟᱦᱟᱸᱭ ᱡᱟᱸᱜᱮᱭᱟ, ᱩᱱᱤ ᱫᱩᱧ ᱢᱩᱪᱟᱹᱫ ᱜᱚᱫ ᱠᱟᱭᱟ᱾ ᱵᱟᱜᱽᱨᱟᱭ, ᱱᱚᱰᱮ ᱠᱷᱚᱱ ᱚᱰᱚᱠ ᱜᱚᱫᱚᱜ ᱢᱮ, ᱟᱨ ᱵᱟᱝᱠᱷᱟᱱ ᱟᱞᱮ ᱡᱟᱦᱟᱱᱟᱜ ᱪᱤᱠᱟᱹ ᱦᱩᱭ ᱟᱞᱮ ᱥᱮ ᱪᱮᱫ? ᱮᱱᱟᱱ ᱠᱷᱚᱱ ᱟᱞᱮᱭᱟᱜ ᱥᱟᱹᱜᱩᱱ ᱠᱟᱹᱢᱤ ᱨᱮ ᱡᱟᱸᱜᱮᱢ ᱛᱮᱭᱟᱨᱚᱜ ᱠᱟᱱᱟ᱾ ᱟᱢ ᱞᱮᱠᱟᱱ ᱨᱟᱡᱽᱟᱹᱨᱤ ᱵᱟᱭᱟᱨ ᱜᱮ ᱚᱲᱟᱜ ᱰᱷᱮᱝᱠᱮ ᱛᱟᱭᱚᱢ ᱫᱚ᱾ ᱛᱮᱦᱮᱧ ᱟᱵᱮ ᱞᱮᱠᱟᱱ ᱨᱟᱡᱽᱟᱹᱨᱤ ᱵᱟᱭᱟᱨ ᱠᱷᱟᱹᱛᱤᱨ ᱜᱮ ᱟᱛᱳ ᱴᱚᱞᱟ ᱨᱮ ᱵᱟᱝ ᱠᱚ ᱜᱟᱯᱟᱱ ᱠᱟᱱᱟ, ᱠᱩᱞᱦᱤ ᱫᱩᱲᱩᱵ ᱟᱫᱚᱜ ᱠᱟᱱᱟ, ᱵᱚᱭᱦᱟ ᱵᱚᱭᱦᱟ ᱠᱚ ᱵᱟᱹᱭᱨᱤᱜ ᱠᱟᱱᱟ᱾ ᱵᱟᱰᱟᱭᱟᱢ? ᱥᱟᱨᱡᱚᱢ ᱫᱟ, ᱱᱩᱭ ᱫᱚ ᱱᱤᱝᱠᱟᱹ ᱫᱚ ᱵᱟᱭ ᱚᱰᱚᱠ ᱪᱟᱞᱟᱜᱼᱟ᱾ ᱮᱱᱟᱝ ᱠᱷᱚᱱ ᱟᱵᱚᱣᱟᱜ ᱥᱟᱹᱜᱩᱱ ᱠᱟᱹᱢᱤ ᱨᱮ ᱡᱟᱸᱜᱮ ᱥᱤᱨᱡᱟᱹᱣᱟ᱾ ᱥᱟᱞᱟ, ᱟᱢ ᱞᱮᱠᱟᱱ ᱟᱛᱳ ᱠᱩᱲᱟᱹ ᱥᱤᱠᱠᱷᱤᱛ ᱠᱷᱮᱨᱣᱟᱞ ᱠᱷᱟᱹᱛᱤᱨ ᱜᱮ ᱟᱵᱚ ᱥᱟᱶᱛᱟ ᱨᱮᱭᱟᱜ ᱞᱟᱹᱭ ᱞᱟᱠᱪᱟᱨ ᱮᱢᱟᱱ ᱛᱮᱱᱟᱜ ᱯᱮ ᱪᱟᱵᱟᱭᱮᱜᱼᱟ᱾ ᱥᱟᱜᱮᱱ, ᱢᱚᱪᱟ ᱥᱟᱢᱲᱟᱣ ᱠᱟᱛᱮ ᱠᱟᱛᱷᱟᱢ ᱨᱚᱲᱟ᱾ ᱟᱨ ᱯᱩᱨᱟᱹ ᱥᱤᱠᱠᱷᱤᱛ ᱫᱚ ᱚᱠᱚᱭ ᱠᱚ ᱢᱮᱛᱟ ᱠᱚᱣᱟ ᱢᱮᱱᱛᱮ? ᱟᱢ ᱞᱮᱠᱟ ᱥᱤᱠᱠᱷᱤᱛ ᱠᱷᱟᱹᱛᱤᱨ ᱜᱮ ᱱᱤᱛ ᱟᱵᱚᱣᱟᱜ ᱯᱷᱮᱠ ST certificate ᱵᱟᱹᱲᱛᱤᱜ ᱠᱟᱱᱟ᱾ ᱱᱚᱣᱟ ᱫᱚ ᱵᱟᱯᱮ ᱵᱤᱨᱩᱫᱷᱮᱜᱼᱟ, ᱟᱵᱚᱣᱟᱜ ᱯᱟᱹᱨᱥᱤ ᱪᱮᱛᱟᱱ ᱫᱚ ᱡᱟᱸᱜᱮ ᱯᱮ ᱛᱮᱭᱟᱨᱮᱜᱼᱟ᱾ ᱥᱟᱵᱮ ᱯᱮᱭᱟ ᱱᱩᱭ ᱫᱚ ᱠᱷᱟᱹᱞᱤ ᱯᱟᱦᱞᱟ ᱞᱮᱜᱮ᱾ ᱥᱤᱨᱚᱱ ᱫᱟ, ᱤᱧ ᱫᱚ ᱵᱟᱧᱪᱟᱣ ᱠᱟᱹᱧ ᱢᱮ᱾ ᱛᱤᱦᱤᱧ ᱡᱚᱠᱷᱚᱱ ᱥᱟᱹᱜᱩᱱ ᱯᱟᱹᱣᱲᱤ ᱵᱚᱱ ᱜᱤᱰᱤ ᱟᱠᱟᱫᱼᱟ, ᱛᱟᱦᱞᱮ ᱠᱷᱟᱱ ᱱᱚᱝᱠᱟ ᱫᱚ ᱟᱞᱚᱯᱮ ᱠᱟᱹᱢᱤ ᱛᱟᱵᱚᱱᱟ᱾ ᱴᱷᱤᱠ ᱜᱮᱭᱟ, ᱢᱟ ᱟᱫᱚ ᱥᱟᱱᱟᱢ ᱞᱟᱦᱟ ᱥᱮᱱᱟᱜ ᱟᱵᱚᱣᱟᱜ ᱠᱟᱹᱢᱤ ᱦᱚᱨᱟ ᱠᱚ ᱮᱛᱚᱦᱚᱵ ᱛᱟᱵᱚᱱ ᱯᱮ ᱢᱟ᱾ ᱥᱟᱨᱡᱚᱢ ᱵᱚᱠᱚᱧ, ᱢᱟ ᱟᱵᱚᱣᱟᱜ ᱥᱟᱹᱜᱩᱱ ᱠᱟᱹᱢᱤ ᱦᱚᱨᱟ ᱯᱟᱹᱣᱲᱤ ᱫᱚ ᱞᱟᱦᱟᱭ ᱛᱟᱵᱚᱱ ᱢᱮ᱾ ᱚᱱᱟ ᱢᱟᱲᱟᱝ ᱨᱮ ᱥᱟᱨᱡᱚᱢ ᱟᱨ ᱥᱟᱜᱮᱱ ᱴᱷᱮᱱ ᱤᱠᱟᱹᱧ ᱠᱷᱚᱡᱚᱜ ᱠᱟᱱᱟ᱾ ᱤᱧ ᱫᱚ ᱤᱠᱟᱹ ᱠᱟᱹᱧ ᱵᱮᱱ᱾ ᱟᱵᱮᱱ ᱪᱮᱛᱟᱱ ᱨᱮ ᱟᱹᱰᱤ ᱵᱟᱹᱲᱤᱡ ᱤᱧ ᱠᱟᱹᱢᱤ ᱟᱠᱟᱫᱟ᱾ ᱛᱮᱦᱮᱧ ᱤᱧ ᱮᱴᱟᱜ ᱯᱟᱹᱨᱥᱤ ᱛᱮ ᱚᱞ ᱯᱟᱲᱦᱟᱣ ᱠᱟᱛᱮ ᱵᱟᱹᱧ ᱵᱩᱡᱽ ᱟᱠᱟᱫ ᱛᱟᱦᱮᱸᱫ ᱟᱵᱚᱣᱟᱜ ᱯᱟᱹᱨᱥᱤ ᱨᱮ ᱱᱩᱱᱟᱹᱜ ᱫᱩᱞᱟᱹᱲ ᱜᱟᱵᱮ ᱨᱟᱥᱟ ᱢᱮᱱᱟᱜᱼᱟ ᱢᱮᱱᱛᱮ᱾ ᱮᱴᱟᱜ ᱯᱟᱹᱨᱥᱤ ᱛᱮ ᱚᱞ ᱯᱟᱲᱦᱟᱣ ᱠᱷᱟᱹᱛᱤᱨ ᱛᱮᱦᱮᱧ ᱤᱧ ᱟᱸᱡᱚᱢ ᱠᱮᱫᱟ ᱟᱵᱮᱱᱟᱜ ᱫᱟᱫᱟ ᱢᱚᱪᱟ ᱠᱷᱚᱱ, ᱵᱟᱝᱢᱟ ᱱᱚᱰᱮ ᱯᱟᱹᱨᱥᱤ ᱪᱮᱢᱮᱫ ᱟᱥᱲᱟ ᱠᱚ ᱡᱷᱤᱡ ᱥᱟᱹᱨᱤᱭᱮᱫᱟ ᱢᱮᱱᱛᱮ᱾ ᱚᱱᱟᱛᱮ ᱤᱧ ᱦᱚᱸᱧ ᱥᱮᱴᱮᱨ ᱟᱠᱟᱱᱟ᱾ ᱟᱨ ᱥᱟᱱᱟᱢ ᱵᱚᱭᱦᱟ ᱠᱚ ᱛᱟᱠᱚ ᱴᱷᱮᱱᱤᱧ ᱱᱮᱦᱚᱨᱚᱜ ᱠᱟᱱᱟ, ᱤᱧ ᱞᱮᱠᱟ ᱟᱫᱚ ᱟᱞᱚᱯᱮ ᱵᱟᱹᱲᱤᱡ ᱫᱚ ᱟᱞᱚᱯᱮ ᱠᱟᱹᱢᱤᱭᱟ᱾ ᱟᱵᱚ ᱦᱚᱸ ᱮᱴᱟᱜ ᱯᱟᱹᱨᱥᱤ ᱛᱮ ᱟᱵᱚᱣᱟᱜ ᱯᱟᱹᱨᱥᱤ ᱥᱮᱬᱟᱭ ᱦᱩᱭᱩᱜ ᱛᱟᱵᱚᱱᱟ, ᱮᱴᱟᱜ ᱯᱟᱹᱨᱥᱤ ᱞᱮᱠᱟ᱾ ᱛᱚᱵᱮ ᱟᱹᱱᱤᱡ ᱜᱮ ᱵᱩᱜᱤ ᱵᱟᱹᱲᱤᱡ ᱵᱚᱱ ᱴᱷᱤᱠᱟᱹ ᱫᱟᱲᱮᱭᱟᱜᱼᱟ᱾ ᱟᱵᱚ ᱦᱚᱸ ᱮᱴᱟᱜ ᱯᱟᱹᱨᱥᱤ ᱛᱮ ᱯᱟᱲᱦᱟᱣ ᱠᱷᱟᱹᱛᱤᱨ ᱵᱟᱵᱚᱱ ᱵᱩᱡᱷᱟᱹᱣ ᱫᱟᱲᱮᱭᱟᱜ ᱠᱟᱱᱟ᱾ ᱥᱟᱨᱡᱚᱢ ᱫᱟ, ᱤᱧ ᱫᱚ ᱟᱯᱮ ᱨᱮ ᱢᱚᱱᱮ ᱠᱟᱛᱮ ᱤᱠᱟᱹ ᱠᱟᱹᱧ ᱯᱮ᱾ ᱟᱯᱮ ᱟᱹᱰᱤ ᱜᱟᱱᱤᱧ ᱨᱚᱲ ᱯᱟᱨᱚᱢ ᱟᱠᱟᱫ ᱯᱮᱭᱟ᱾ ᱤᱧ ᱦᱚᱸ ᱮᱴᱟᱜ ᱯᱟᱹᱨᱥᱤ ᱛᱮ ᱯᱟᱲᱦᱟᱣ ᱠᱷᱟᱹᱛᱤᱨ ᱟᱵᱚᱣᱟᱜ ᱯᱟᱹᱨᱥᱤ ᱨᱮ ᱩᱱᱟᱹᱜ ᱜᱟᱵᱮ ᱨᱟᱥᱟ ᱢᱮᱱᱟᱜᱼᱟ ᱢᱮᱱᱛᱮ ᱵᱟᱹᱧ ᱵᱟᱲᱟᱭ ᱛᱟᱦᱮᱱ᱾ ᱱᱤᱛᱤᱧ ᱟᱸᱜᱚᱪ ᱛᱤᱭᱳᱜ ᱠᱮᱫᱟ, ᱥᱟᱹᱨᱤᱜᱮ ᱟᱵᱚᱣᱟᱜ ᱯᱟᱹᱨᱥᱤ ᱛᱮᱵᱚᱱ ᱥᱮᱬᱟᱭᱟ, ᱛᱟᱦᱞᱮ ᱠᱷᱟᱱ ᱵᱩᱜᱤ ᱵᱟᱹᱲᱤᱡ ᱵᱚᱱ ᱵᱩᱡᱷᱟᱹᱣ ᱨᱩᱣᱟᱹᱲ ᱫᱟᱲᱮᱭᱟᱜᱼᱟ᱾ ᱴᱷᱤᱠ ᱜᱮᱭᱟ, ᱵᱟᱜᱽᱨᱟᱭ ᱵᱟᱹᱵᱩ ᱛᱟᱹᱠᱤᱱ ᱡᱚᱠᱷᱚᱱ ᱟᱹᱠᱤᱱ ᱛᱮ ᱟᱹᱠᱤᱱᱟᱜ ᱠᱟᱹᱭ ᱠᱤᱱ ᱵᱩᱡᱷᱟᱹᱣ ᱛᱤᱭᱳᱜ ᱫᱟᱲᱮ ᱠᱟᱫᱟ, ᱛᱟᱦᱞᱮ ᱠᱷᱟᱱ ᱟᱹᱞᱤᱧ ᱯᱟᱦᱴᱟ ᱠᱷᱚᱱ ᱫᱚ ᱵᱟᱝᱟ, ᱥᱟᱱᱟᱢ ᱫᱤᱥᱚᱢ ᱦᱚᱲ ᱡᱩᱫᱤ ᱠᱚ ᱟᱹᱭᱠᱟᱹᱣ ᱟᱠᱟᱫ ᱵᱮᱱ ᱠᱷᱟᱱ ᱜᱮ ᱱᱟᱯᱟᱭ᱾ ᱥᱟᱜᱮᱱ ᱵᱚᱠᱚᱧ, ᱢᱟ ᱥᱮᱞᱮᱫ ᱠᱚ ᱪᱟᱞ ᱟᱠᱚ ᱢᱮ ᱟᱨ ᱟᱵᱚᱣᱟᱜ ᱤᱛᱩᱱ ᱟᱥᱲᱟ ᱫᱚᱵᱚᱱ ᱮᱛᱚᱦᱚᱵᱟ᱾ ᱟᱪᱪᱷᱟ, ᱱᱤᱛᱚᱜ ᱫᱚ ᱥᱟᱱᱟᱢ ᱠᱚ ᱯᱟᱱᱟᱦᱤ ᱛᱩᱫ ᱛᱟᱵᱚᱱ ᱯᱮ ᱟᱨ ᱢᱤᱫ ᱥᱟᱶᱛᱮ ᱱᱮᱦᱚᱨ ᱥᱮᱨᱮᱧ ᱵᱚᱱ ᱞᱟᱹᱭᱟ᱾ ᱟᱢ ᱵᱤᱱᱟ ᱫᱟᱭᱟ ᱢᱟᱭᱟᱛᱮ ᱥᱤᱭᱟᱱ ᱦᱚᱲ ᱠᱚ ᱡᱤᱭᱟᱱᱚᱜ ᱠᱟᱱ᱾ ᱫᱮᱥᱮ ᱤᱧ ᱦᱚᱸ ᱫᱤᱥᱟᱹ ᱤᱢᱟᱹᱧ ᱵᱤᱱ᱾ ᱢᱚᱱᱮ ᱟᱨᱚ ᱮᱴᱟᱜᱚᱜ ᱢᱟ, ᱢᱚᱱᱮ ᱢᱮᱫ ᱛᱤᱧ ᱵᱩᱥᱟᱹᱲᱚᱜ ᱢᱟ᱾ ᱵᱩᱜᱤ ᱵᱟᱹᱲᱤᱡ ᱡᱚᱛᱚ ᱧᱮᱞ ᱧᱟᱢᱟ᱾ ᱡᱚᱦᱟᱨ, ᱡᱚᱦᱟᱨ, ᱵᱤᱫᱩ ᱪᱟᱸᱫᱟᱱ, ᱜᱩᱱ ᱵᱤᱨᱫᱟᱹ ᱪᱟᱪᱟᱞᱟᱠᱤᱱ᱾ ᱚᱞ ᱵᱤᱨᱫᱟᱹ ᱜᱮᱭᱟᱱ ᱪᱟᱪᱟᱞᱟᱠᱤᱱ᱾ ᱛᱮᱦᱮᱧᱟᱜ ᱟᱵᱚᱣᱟᱜ ᱮᱛᱚᱦᱚᱵ ᱫᱤᱱ ᱨᱮᱫᱚ ᱟᱵᱚᱨᱮᱱ ᱢᱟᱪᱮᱫ ᱜᱚᱢᱠᱮ ᱜᱮ ᱚᱞ ᱪᱮᱢᱮᱫ ᱟᱵᱚᱱᱟ ᱟᱨ ᱟᱥᱲᱟ ᱫᱚᱭ ᱩᱰᱷᱟᱹᱣ ᱥᱟᱹᱨᱤ ᱛᱟᱵᱚᱱᱟ᱾ ᱦᱳᱭ᱾ ᱥᱟᱱᱟᱢ ᱠᱚᱯᱮ ᱧᱮᱞ ᱧᱟᱢᱮᱜᱼᱟ? ᱦᱳᱭ᱾ ᱦᱳᱭ᱾ ᱚ, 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 ᱚ᱾ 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 ᱟᱪᱪᱷᱟ, ᱛᱮᱦᱮᱧᱟᱜ ᱮᱛᱚᱦᱚᱵ ᱫᱤᱱ ᱨᱮᱫᱚ ᱱᱤᱱᱟᱹᱜ ᱜᱮ᱾ ᱫᱟᱨᱟᱭ ᱠᱟᱱ ᱥᱤᱸᱜᱮ ᱢᱟᱦᱟ ᱦᱤᱞᱳᱜ ᱱᱚᱝᱠᱟ ᱥᱟᱸᱜᱮ ᱯᱮ ᱥᱮᱴᱮᱨᱚᱜᱼᱟ᱾ ᱟᱪᱪᱷᱟ, ᱵᱮᱨᱮᱫ ᱞᱮᱱ ᱛᱟᱵᱚᱱ ᱯᱮ᱾ ᱱᱚᱝᱠᱟ ᱜᱮ ᱟᱨᱚ ᱫᱟᱨᱟᱭ ᱥᱤᱸᱜᱮ ᱢᱟᱦᱟ ᱦᱤᱞᱳᱜ ᱟᱹᱰᱤ ᱥᱟᱸᱜᱮ ᱜᱮᱯᱮ ᱥᱮᱴᱮᱨᱚᱜ ᱛᱟᱵᱚᱱᱟ, ᱦᱳᱭ ᱥᱮ? ᱦᱳᱭ᱾ ᱦᱟᱦᱟᱲᱟᱜ ᱜᱮ ᱩᱭᱦᱟᱹᱨ ᱵᱷᱟᱵᱽᱱᱟ ᱛᱟᱵᱮᱱ, ᱥᱟᱨᱡᱚᱢ ᱵᱚᱠᱚᱧ ᱟᱨ ᱥᱟᱜᱮᱱ ᱵᱚᱠᱚᱧ, ᱟᱵᱮᱱ ᱞᱮᱠᱟᱜᱮ ᱡᱩᱫᱤ ᱱᱚᱝᱠᱟ ᱟᱨᱦᱚᱸ ᱠᱷᱮᱨᱣᱟᱞ ᱠᱚ ᱩᱭᱦᱟᱹᱨ ᱛᱤᱭᱳᱜ ᱫᱟᱲᱮᱭᱟᱜᱼᱟ, ᱛᱟᱦᱞᱮ ᱢᱟ 100 ᱥᱮᱨᱢᱟ ᱢᱟᱲᱟᱝ ᱨᱮᱜᱮ ᱟᱵᱚᱣᱟᱜ ᱪᱤᱠᱤ ᱫᱚᱵᱚᱱ ᱪᱮᱫ ᱩᱛᱟᱹᱨ ᱜᱮᱭᱟ᱾ ᱩᱭᱦᱟᱹᱨ ᱵᱷᱟᱵᱽᱱᱟ ᱥᱩᱢᱩᱝ ᱫᱚ ᱵᱟᱝᱟ ᱥᱤᱨᱚᱢ ᱫᱟ, ᱠᱟᱹᱢᱤ ᱠᱟᱱᱟ ᱠᱚ᱾ ᱟᱯᱮᱭᱟᱜ ᱚᱠᱛᱚ ᱫᱚ ᱟᱨ 5 ᱢᱤᱱᱤᱴ ᱢᱮᱱᱟᱜᱼᱟ᱾ ᱮᱥᱮᱠᱟ, ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ, ᱯᱟᱹᱴᱷᱩᱣᱟᱹ ᱜᱟᱶᱛᱟ, ᱜᱟᱛᱮ ᱜᱟᱶᱛᱟ, ᱮᱢᱟᱱ ᱮᱢᱟᱱ ᱜᱟᱶᱛᱟ ᱠᱚ ᱠᱟᱹᱢᱤ ᱟᱠᱟᱱ ᱡᱚᱯᱲᱟᱣ ᱨᱮᱜᱮ ᱢᱮᱱᱟᱜ ᱟᱠᱟᱫ ᱠᱚᱣᱟ᱾ ᱦᱳᱭ ᱥᱟᱨᱡᱚᱢ ᱫᱟ, ᱟᱨ ᱱᱚᱣᱟ ᱠᱟᱹᱢᱤ ᱦᱚᱨᱟ ᱠᱷᱚᱱ ᱜᱮ ᱥᱚᱨᱠᱟᱨ ᱦᱚᱸᱵᱚᱱ ᱵᱟᱲᱟᱭ ᱦᱚᱪᱚᱭᱮᱭᱟ ᱟᱵᱚᱣᱟᱜ ᱦᱚᱠ ᱟᱹᱭᱫᱟᱹᱨ ᱨᱮᱭᱟᱜ ᱠᱟᱛᱷᱟ᱾ ᱢᱮᱛᱟᱭᱟᱵᱚᱱ, ᱥᱟᱱᱟᱢ ᱠᱷᱮᱨᱣᱟᱞ ᱞᱮ ᱡᱩᱢᱤᱫ ᱟᱠᱟᱱᱟ, ᱟᱞᱮᱭᱟᱜ ᱚᱠᱟ ᱵᱷᱟᱠᱨᱟ ᱡᱩᱲᱩ ᱢᱮᱱᱟᱜᱼᱟ, ᱚᱱᱟ ᱫᱚ ᱫᱮᱱ ᱮᱢ ᱠᱟᱛᱟᱞᱮᱢ᱾ ᱛᱤᱱᱟᱹᱜ ᱫᱤᱱ ᱟᱫᱚ ᱟᱢᱟᱜ ᱵᱟᱠᱷᱳᱞ ᱨᱮᱞᱮ ᱜᱟᱨᱡᱟᱜᱼᱟ? ᱥᱟᱱᱟᱢ ᱟᱹᱫᱤᱢ ᱠᱷᱮᱨᱣᱟᱞ ᱞᱮ ᱡᱩᱢᱤᱫ ᱟᱠᱟᱱᱟ, ᱱᱤᱛ ᱟᱫᱚ ᱵᱟᱝᱞᱮ ᱵᱟᱛᱟᱣᱟ, ᱱᱤᱛ ᱟᱫᱚ ᱵᱟᱝᱞᱮ ᱵᱟᱛᱟᱣᱟ᱾ ᱴᱷᱤᱠ ᱠᱟᱛᱷᱟ ᱜᱮᱢ ᱞᱟᱹᱭ ᱠᱟᱫᱟ ᱥᱟᱜᱮᱱ ᱵᱚᱠᱚᱧ᱾ ᱫᱮᱱ ᱟᱫᱚ ᱮᱢᱟᱞᱮᱢ ᱟᱞᱮᱭᱟᱜ ᱟᱹᱭᱫᱟᱹᱨ ᱫᱷᱚᱨᱚᱢ ᱠᱳᱰ, 2006 ᱨᱮᱭᱟᱜ ᱜᱚᱱᱚᱫᱷᱤᱠᱟᱨ ᱟᱭᱤᱱ, ᱯᱚᱧᱪᱚᱢ ᱛᱚᱯᱚᱥᱤᱞ ᱮᱞᱟᱠᱟ, ᱟᱞᱮ ᱛᱮ ᱟᱞᱮ ᱵᱟᱧᱪᱟᱣ ᱨᱮᱭᱟᱜ ᱦᱚᱠ ᱟᱹᱭᱫᱟᱹᱨ᱾ ᱢᱮᱱᱠᱷᱟᱱ ᱥᱟᱨᱡᱚᱢ ᱵᱚᱠᱚᱧ, ᱱᱚᱰᱮ ᱢᱟ ᱤᱛᱩᱱ ᱟᱥᱲᱟ ᱵᱚᱱ ᱮᱛᱚᱦᱚᱵ ᱠᱮᱫᱟ ᱥᱮᱵᱚᱱ ᱵᱮᱨᱮᱫ ᱠᱮᱫᱟ, ᱱᱟᱯᱟᱭ ᱠᱟᱛᱷᱟ ᱠᱟᱱᱟ᱾ ᱟᱸᱡᱚᱢ ᱠᱟᱹᱫᱟᱹᱧ ᱟᱨᱚ ᱟᱛᱳ ᱴᱚᱞᱟ ᱠᱷᱚᱱᱟᱜ ᱟᱹᱰᱤ ᱥᱟᱸᱜᱮ ᱜᱮᱠᱚ ᱦᱤᱡᱩᱜᱼᱟ᱾ ᱢᱮᱱᱠᱷᱟᱱ ᱢᱤᱫ ᱵᱟᱨ ᱢᱮᱱᱟᱜ ᱠᱚᱣᱟ ᱨᱟᱡᱽᱟᱹᱨᱤ ᱵᱟᱭᱟᱨ, ᱡᱟᱦᱟᱸᱭ ᱨᱟᱡᱽᱟᱹᱨᱤ ᱵᱟᱭᱟᱨ ᱫᱚ ᱟᱵᱚᱣᱟᱜ ᱥᱟᱶᱛᱟ ᱜᱟᱶᱛᱟ ᱱᱚᱣᱟ ᱯᱟᱹᱨᱥᱤ ᱵᱟᱝ ᱠᱚ ᱠᱩᱥᱤᱭᱟᱜ ᱠᱟᱱᱟ᱾ ᱩᱱᱠᱩ ᱛᱮᱦᱮᱧ ᱡᱩᱫᱤ ᱱᱚᱰᱮ ᱵᱟᱝ ᱠᱚ ᱥᱚᱦᱚᱨ ᱥᱮᱴᱮᱨᱚᱜᱼᱟ, ᱛᱟᱦᱚᱞᱮ ᱩᱱᱠᱩ ᱞᱟᱹᱜᱤᱫ ᱟᱵᱮᱱ ᱪᱮᱫ ᱥᱟᱸᱫᱮᱥ ᱵᱮᱱ ᱮᱢᱟ ᱠᱚᱣᱟ? ᱟᱹᱰᱤ ᱢᱟᱨᱟᱝ ᱠᱟᱛᱷᱟᱢ ᱫᱤᱥᱟᱹᱣᱟᱫ ᱵᱚᱱᱟ ᱰᱚᱢᱟᱱ ᱫᱟ, ᱟᱹᱰᱤ ᱢᱟᱨᱟᱝ ᱠᱟᱛᱷᱟ᱾ ᱛᱮᱦᱮᱧ ᱩᱱᱠᱩ ᱠᱚ ᱞᱟᱹᱜᱤᱫ ᱛᱮᱫᱚ ᱱᱚᱣᱟᱧ ᱢᱮᱱᱟ, ᱰᱟᱹᱰᱤ ᱠᱩᱧ ᱨᱮᱭᱟᱜ ᱫᱟᱜ ᱫᱚ ᱟᱠᱚ ᱞᱟᱹᱜᱤᱫ ᱫᱚ ᱵᱟᱝ ᱠᱟᱱᱟ, ᱫᱟᱨᱮ ᱨᱮᱭᱟᱜ ᱡᱚ ᱵᱤᱞᱤ ᱦᱚᱸ ᱫᱟᱨᱮ ᱞᱟᱹᱜᱤᱫ ᱫᱚ ᱵᱟᱝ ᱠᱟᱱᱟ, ᱫᱷᱟᱹᱨᱛᱤ ᱨᱮᱭᱟᱜ ᱟᱨᱡᱟᱣ ᱫᱷᱚᱱ ᱦᱚᱸ ᱫᱷᱟᱹᱨᱛᱤ ᱞᱟᱹᱜᱤᱫ ᱫᱚ ᱵᱟᱝ ᱠᱟᱱᱟ, ᱵᱮᱲᱟ ᱛᱟᱨᱟᱥ ᱦᱚᱸ ᱵᱮᱲᱟ ᱞᱟᱹᱜᱤᱫ ᱫᱚ ᱵᱟᱝ ᱠᱟᱱᱟ, ᱟᱢᱟᱜ ᱤᱧᱟᱹᱜ ᱠᱟᱹᱢᱤ ᱨᱮᱭᱟᱜ ᱠᱩᱲᱟᱹᱭ ᱦᱚᱸ ᱟᱵᱚ ᱞᱟᱹᱜᱤᱫ ᱫᱚ ᱵᱟᱝ ᱠᱟᱱᱟ᱾ ᱦᱟᱯᱮᱱ ᱫᱤᱱ ᱨᱮ ᱱᱚᱣᱟ ᱡᱚ ᱵᱤᱞᱤ ᱞᱮᱱᱠᱷᱟᱱ ᱟᱵᱚᱨᱮᱱ ᱯᱚᱯᱚᱝᱲᱟ ᱠᱚ ᱱᱚᱣᱟ ᱛᱮ ᱟᱵ ᱯᱷᱟᱨᱪᱟ ᱠᱟᱛᱮ ᱠᱤᱥᱟᱹᱬ ᱠᱮᱴᱮᱡᱚᱜᱼᱟ ᱠᱚ᱾ ᱫᱷᱟᱹᱨᱛᱤ ᱯᱩᱨᱤ ᱨᱮ ᱢᱟᱹᱱ ᱥᱟᱞᱟᱜ ᱵᱟᱧᱪᱟᱜ ᱨᱮᱭᱟᱜ ᱰᱟᱦᱟᱨ ᱠᱚ ᱧᱟᱢᱟ᱾ ᱱᱩᱱᱟᱹᱜ ᱜᱟᱱ ᱫᱤᱥᱟᱹ ᱩᱫᱩᱜ ᱠᱟᱛᱮ ᱨᱮᱦᱚᱸ ᱡᱩᱫᱤ ᱵᱟᱝ ᱠᱚ ᱵᱩᱡᱷᱟᱹᱣᱟ, ᱛᱟᱦᱚᱞᱮ ᱠᱷᱟᱱ ᱩᱱᱠᱩ ᱫᱚᱵᱚ ᱢᱮᱛᱟ ᱠᱚᱣᱟ, ᱮᱦᱳ ᱟᱹᱫᱤᱢ ᱠᱷᱮᱨᱣᱟᱞ, ᱛᱤᱥ ᱟᱫᱚ ᱯᱮ ᱮᱵᱷᱮᱱᱚᱜᱼᱟ? ᱮᱦᱳ ᱟᱹᱫᱤᱢ ᱠᱷᱮᱨᱣᱟᱞ, ᱛᱤᱥ